ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ ᱟᱨ ᱤᱧ ᱥᱟᱞᱟᱜ ᱦᱮᱱᱟᱜ ᱠᱤᱱᱟ ᱛᱮᱦᱮᱧ ᱥᱤᱝᱜᱟᱨ ᱯᱚᱨᱟᱭᱱᱤ ᱥᱚᱨᱮᱱ᱾ ᱵᱚᱠᱲᱚ ᱵᱮᱨᱮᱫ ᱤᱧᱟᱹᱜ ᱟᱢᱟᱜ ᱟᱥᱟ, ᱪᱮᱦᱮᱞ ᱪᱮᱯᱮᱞᱚᱜ ᱫᱚ ᱨᱟᱹᱥᱠᱟᱹ ᱨᱟᱥᱟ᱾ ᱵᱚᱠᱲᱚ ᱵᱮᱨᱮᱫ ᱤᱧᱟᱹᱜ ᱟᱢᱟᱜ ᱟᱥᱟ, ᱪᱮᱦᱮᱞ ᱪᱮᱯᱮᱞᱚᱜ ᱫᱚ ᱨᱟᱹᱥᱠᱟᱹ ᱨᱟᱥᱟ᱾ ᱯᱳᱭᱞᱳ ᱥᱤᱢᱨᱟ ᱯᱳᱭᱞᱳ ᱮᱵᱷᱮᱱ ᱛᱚᱨᱟ, ᱪᱮᱫᱟᱜ ᱟᱹᱰᱤ ᱨᱚᱢᱚᱡᱽ ᱜᱮ ᱵᱩᱡᱷᱟᱹᱜᱼᱟ᱾ ᱞᱩᱛᱩᱨ ᱥᱩᱦᱨᱤ ᱠᱷᱟᱯᱟᱭ ᱠᱷᱚᱯᱚᱭ ᱨᱚᱯᱚᱲ, ᱞᱩᱛᱩᱨ ᱥᱩᱦᱨᱤ ᱠᱷᱟᱯᱟᱭ ᱠᱷᱚᱯᱚᱭ ᱨᱚᱯᱚᱲ᱾ ᱟᱨ ᱡᱟᱦᱟᱸᱭ ᱜᱮ ᱡᱚᱛᱚ ᱱᱤᱛᱚᱝ ᱢᱟᱱᱮ ᱡᱚᱛᱚ ᱠᱷᱚᱱ ᱫᱚ ᱥᱤᱝᱜᱟᱨ ᱵᱷᱤᱛᱤᱨ ᱡᱟᱹᱥᱛᱤ ᱥᱮᱨᱮᱧ ᱠᱤᱱ ᱨᱮᱠᱚᱨᱰ ᱩᱱᱠᱤᱱ ᱫᱚ ᱱᱩᱠᱤᱱ ᱠᱟᱱᱟ ᱠᱤᱱ ᱯᱷᱤᱢᱮᱞ ᱥᱤᱝᱜᱟᱨ ᱵᱷᱤᱛᱤᱨ ᱨᱮ᱾ ᱟᱨ ᱛᱮᱦᱮᱧ ᱟᱹᱠᱤᱱ ᱥᱟᱞᱟᱜ ᱵᱚᱱ ᱨᱚᱯᱚᱲᱟ ᱟᱹᱠᱤᱱᱟᱜ ᱞᱟᱭᱤᱯᱷ ᱥᱴᱳᱨᱤ ᱟᱨ ᱟᱹᱠᱤᱱ ᱪᱮᱫ ᱞᱮᱠᱟᱨᱮ ᱥᱤᱝᱜᱤᱝ ᱠᱤᱱ ᱥᱴᱟᱨᱴ ᱠᱮᱜᱼᱟ ᱟᱨ ᱡᱚᱛᱚ ᱠᱤᱪᱷᱩ᱾ ᱛᱚ ᱡᱚᱛᱚ ᱠᱷᱚᱱ ᱢᱟᱲᱟᱝ ᱯᱚᱨᱟᱭᱱᱤ ᱫᱤ, ᱟᱹᱵᱤᱱ ᱥᱟᱹᱜᱩᱱ ᱫᱟᱨᱟᱢᱮᱫ ᱵᱤᱱᱟᱹᱧ ᱤᱧᱟᱹᱜ ᱪᱮᱱᱮᱞ ᱛᱮ᱾ ᱮᱠᱪᱩᱭᱮᱞᱤ ᱢᱟᱲᱟᱝ ᱢᱤᱫ ᱫᱷᱟᱣ ᱤᱱᱴᱟᱨᱵᱷᱤᱭᱩ ᱦᱩᱭ ᱞᱮᱱᱟ, ᱵᱟᱴ ᱚᱱᱟ ᱠᱟᱹᱴᱤᱡ ᱠᱷᱟᱨᱟᱯ ᱧᱚᱜ ᱮᱱᱟ, ᱚᱱᱟ ᱠᱷᱟᱹᱛᱤᱨ ᱱᱮᱠᱥᱴ ᱴᱟᱭᱤᱢ ᱱᱚᱣᱟ ᱫᱚ ᱥᱩᱴ ᱦᱩᱭᱩᱜ ᱠᱟᱱᱟ᱾ ᱛᱚ ᱟᱹᱰᱤ ᱟᱹᱰᱤ ᱥᱟᱨᱦᱟᱣ ᱱᱮᱠᱥᱴ ᱴᱟᱭᱤᱢ ᱴᱟᱭᱤᱢ ᱮᱢ ᱵᱟᱠᱷᱨᱟ ᱛᱮ᱾ ᱚᱠᱚᱭ ᱢᱤᱢᱤᱫ ᱦᱚᱲ ᱦᱮᱱᱟᱜ ᱠᱚᱜᱮ ᱢᱤᱫ ᱫᱷᱟᱣ ᱴᱟᱭᱤᱢ ᱵᱟᱠᱚ ᱮᱢᱟᱹᱧ ᱠᱟᱱᱟ, ᱵᱟᱴ ᱯᱚᱨᱟᱭᱱᱤ ᱫᱤ ᱵᱟᱨ ᱫᱷᱟᱣ ᱴᱟᱭᱤᱢ ᱮᱢᱟᱫᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱩᱱᱟᱹᱜ ᱵᱤᱡᱤ ᱥᱤᱰᱤᱭᱩᱞ ᱠᱷᱚᱱ᱾ ᱛᱚ ᱯᱚᱨᱟᱭᱱᱤ ᱫᱤ, ᱟᱯᱮ ᱡᱟᱦᱟᱸ ᱫᱤᱥᱚᱢ, ᱚᱱᱟ ᱫᱚ ᱚᱠᱟ ᱡᱟᱭᱜᱟ ᱨᱮ ᱟᱨ ᱚᱠᱚᱭ ᱠᱚ ᱚᱲᱟᱜ ᱠᱚᱨᱮ ᱢᱮᱱᱟᱜ ᱠᱚᱣᱟ? ᱟᱞᱮ ᱫᱤᱥᱚᱢ ᱫᱚ ᱮᱠᱪᱩᱭᱮᱞᱤ ᱵᱟᱵᱟ ᱛᱟᱠᱚᱣᱟᱜ ᱫᱤᱥᱚᱢ ᱫᱚ ᱦᱩᱭᱩᱜ ᱠᱟᱱᱟ ᱨᱟᱡᱽᱜᱳᱵᱤᱱᱫᱯᱩᱨ᱾ ᱟᱨ ᱟᱞᱮ ᱫᱚ ᱚᱲᱟᱜ ᱫᱚ ᱦᱩᱭᱩᱜ ᱠᱟᱱᱟ ᱵᱟᱨᱤᱯᱟᱫᱟ, ᱯᱟᱸᱰᱟᱵᱚᱱᱤ᱾ ᱟᱨ ᱚᱲᱟᱜ ᱨᱮᱫᱚ ᱵᱟᱲᱟᱣᱟᱞᱟ ᱯᱷᱮᱢᱤᱞᱤ ᱠᱟᱱ ᱛᱟᱞᱮᱭᱟ᱾ ᱟᱭᱳ, ᱵᱷᱟᱭ ᱢᱤᱫᱴᱮᱱ, ᱟᱨ ᱤᱧ ᱢᱤᱫᱴᱮᱱ ᱪᱷᱳᱴᱟ ᱵᱮᱴᱟ, ᱯᱤᱥᱤ, ᱢᱟᱨᱟᱭᱳ, ᱫᱟᱫᱟ ᱠᱚ ᱟᱨ ᱫᱤᱫᱤ ᱠᱚ ᱢᱮᱱᱟᱜ ᱠᱚᱣᱟ᱾ ᱦᱚᱸ᱾ ᱟᱪᱪᱷᱟ, ᱤᱭᱟᱹ ᱫᱚ ᱢᱚᱛᱞᱚᱵ ᱟᱹᱵᱤᱱᱟᱜ ᱜᱤᱫᱽᱨᱟᱹ ᱡᱚᱠᱷᱟᱜ ᱚᱞᱚᱜ ᱯᱟᱲᱦᱟᱣ ᱫᱚ ᱚᱠᱟ ᱠᱷᱚᱱ ᱦᱩᱭ ᱞᱮᱱᱟ? ᱟᱨ ᱜᱤᱫᱽᱨᱟᱹ ᱨᱮᱫᱚ ᱟᱯ ᱴᱩ 5 ᱠᱞᱟᱥ ᱫᱷᱟᱹᱵᱤᱡ ᱫᱚ ᱥᱤᱥᱩ ᱢᱚᱱᱫᱤᱨ ᱥᱠᱩᱞ ᱨᱮ, ᱥᱚᱨᱚᱥᱚᱛᱤ ᱥᱤᱥᱩ ᱢᱚᱱᱫᱤᱨ ᱥᱠᱩᱞ᱾ ᱛᱟᱨᱯᱚᱨᱮ 6, 7 ᱫᱚ ᱦᱩᱭᱩᱜ ᱠᱟᱱᱟ ᱟᱞᱮ ᱥᱩᱨ ᱥᱠᱩᱞ ᱥᱟᱨ ᱰᱮᱱᱤᱭᱮᱞ ᱦᱮᱢᱤᱞᱴᱚᱱ᱾ ᱛᱟᱨᱯᱚᱨᱮ ᱫᱚ ᱢᱤᱫᱴᱟᱝ ᱜᱮᱯᱥ ᱛᱟᱦᱮᱸ ᱠᱟᱱᱟ᱾ ᱚᱱᱟ ᱨᱮᱫᱚ ᱢᱟᱱᱮ 8 ᱠᱞᱟᱥ ᱞᱮᱰᱤ ᱦᱮᱢᱤᱞᱴᱚᱱ ᱨᱮ, 9, 10 ᱫᱚ ᱨᱟᱡᱟ ᱵᱟᱥᱟ ᱦᱟᱭ ᱥᱠᱩᱞ᱾ ᱟᱪᱪᱷᱟ, ᱱᱤᱛᱚᱝ ᱫᱚ ᱛᱤᱱᱟᱹᱜ ᱫᱷᱟᱹᱵᱤᱡ ᱯᱟᱲᱦᱟᱣ ᱦᱩᱭ ᱟᱠᱟᱱᱟ ᱟᱨ ᱠᱚᱱᱴᱤᱱᱤᱭᱩ ᱮᱫᱟ ᱵᱤᱱ ᱥᱮ ᱵᱟᱝ? ᱠᱚᱱᱴᱤᱱᱤᱭᱩ ᱫᱚ ᱪᱟᱹᱞᱩ ᱟᱠᱟᱱᱟ, ᱱᱚᱣᱟ ᱫᱚ +3 ᱯᱷᱟᱭᱱᱟᱞ ᱤᱭᱟᱨ ᱛᱤᱧ᱾ ᱟᱪᱪᱷᱟ, ᱟᱪᱪᱷᱟ᱾ ᱟᱨ ᱵᱟᱹᱧ ᱵᱟᱲᱟᱭᱟ ᱢᱟᱲᱟᱝ ᱥᱮᱫ ᱟᱨᱦᱚᱸ᱾ ᱟᱪᱪᱷᱟ, ᱟᱵᱤᱱᱟᱜ ᱜᱤᱫᱽᱨᱟᱹ ᱡᱚᱠᱷᱟ ᱢᱤᱫᱴᱟᱝ ᱢᱮᱢᱳᱨᱮᱵᱚᱞ ᱰᱮ ᱞᱟᱹᱭ ᱟᱹᱞᱤᱧ ᱵᱤᱱ, ᱡᱟᱦᱟᱸ ᱠᱤ ᱡᱚᱛᱚ ᱦᱚᱲᱟᱜ ᱜᱤᱫᱽᱨᱟᱹ ᱡᱚᱠᱷᱟ ᱟᱹᱰᱤ ᱜᱟᱱ ᱩᱭᱦᱟᱹᱨ ᱛᱟᱦᱮᱸ ᱠᱚᱜᱼᱟ, ᱠᱟᱹᱴᱤᱡ ᱠᱟᱹᱴᱤᱡ ᱡᱤᱱᱤᱥ ᱠᱚ ᱱᱮᱛᱟᱨ ᱩᱭᱦᱟᱹᱨ ᱞᱮᱠᱷᱟᱱ ᱟᱹᱰᱤ ᱫᱩᱠ ᱦᱚᱸ ᱵᱩᱡᱷᱟᱹᱜᱼᱟ᱾ ᱛᱚ ᱟᱵᱤᱱᱟᱜ ᱞᱟᱭᱤᱯᱷ ᱨᱮᱦᱚᱸ ᱚᱱᱠᱟ ᱜᱤᱫᱽᱨᱟᱹ ᱡᱚᱠᱷᱟ ᱡᱟᱦᱟᱱᱟᱜ ᱢᱮᱢᱳᱨᱤ ᱢᱮᱱᱟᱜᱼᱟ ᱠᱤ? ᱟᱪᱪᱷᱟ, ᱦᱮᱸ, ᱚᱱᱠᱟ ᱢᱟ ᱟᱹᱰᱤ ᱜᱟᱱ ᱜᱮ ᱢᱮᱱᱟᱜ ᱜᱮᱭᱟ, ᱠᱤᱱᱛᱩ ᱥᱯᱮᱥᱟᱞ ᱢᱤᱫᱴᱟᱝ ᱢᱮᱢᱳᱨᱮᱵᱚᱞ ᱰᱮ ᱢᱮᱱᱟᱜᱼᱟ, ᱡᱮ ᱯᱷᱟᱥᱴ ᱴᱟᱭᱤᱢ ᱡᱚᱠᱷᱚᱱ ᱤᱧᱟᱹᱜ ᱵᱟᱨᱛᱷᱰᱮ ᱦᱩᱭᱩᱜ ᱠᱟᱱ ᱛᱟᱦᱮᱸᱫ, ᱩᱱ ᱥᱚᱢᱚᱭ ᱫᱚ ᱵᱟᱵᱟ, ᱟᱹᱞᱤᱧᱤᱡ ᱵᱟᱵᱟ, ᱩᱱᱠᱤᱱ ᱢᱤᱫᱴᱟᱝ ᱟᱹᱰᱤ ᱪᱮᱦᱨᱟ ᱢᱤᱫᱴᱟᱝ ᱱᱟᱣᱟ ᱫᱷᱟᱨᱟ ᱫᱚᱛᱚ ᱠᱤᱱ ᱠᱤᱨᱤᱧ ᱟᱹᱫᱤᱧ ᱛᱟᱦᱮᱸᱫ᱾ ᱟᱨ ᱢᱟᱱᱮ ᱟᱹᱠᱤᱱᱟᱜ ᱯᱚᱥᱚᱱᱫ ᱛᱮ, ᱟᱨ ᱢᱟᱱᱮ ᱟᱹᱠᱤᱱᱟᱜ ᱯᱚᱥᱚᱱᱫ ᱛᱮᱠᱤᱱ ᱠᱤᱨᱤᱧ ᱟᱹᱫᱤᱧ ᱛᱟᱦᱮᱸᱫ, ᱟᱨ ᱵᱟᱫ ᱵᱟᱹᱠᱤ ᱦᱚᱲ ᱫᱚ ᱵᱟᱠᱚ ᱠᱩᱥᱤᱭᱟᱜ ᱠᱟᱱ ᱛᱟᱦᱮᱸᱫ᱾ ᱤᱧ ᱫᱚ ᱡᱟᱣ ᱟᱹᱰᱤ ᱡᱳᱨᱤᱧ ᱠᱩᱥᱤᱭᱟᱜ ᱠᱟᱱ ᱛᱟᱦᱮᱸᱫ, ᱛᱚ ᱚᱱᱟᱜᱮ ᱱᱤᱛᱚᱜ ᱤᱧ ᱠᱷᱚᱡᱽ ᱵᱟᱲᱟᱭᱮᱫᱼᱟ ᱠᱤ ᱚᱱᱠᱟᱱᱟᱜ ᱰᱨᱮᱥ ᱟᱨᱦᱚᱸᱧ ᱧᱟᱢᱟ᱾ ᱚᱱᱟᱜᱮ ᱢᱟᱱᱮ ᱡᱟᱦᱟᱸᱭ ᱠᱚᱨᱮ ᱰᱨᱮᱥ ᱠᱚᱧ ᱧᱮᱞ ᱵᱟᱲᱟᱭᱟ, ᱛᱚ ᱚᱱᱟ ᱫᱤᱱ ᱜᱮ ᱩᱭᱦᱟᱹᱨ ᱦᱤᱡᱩᱜᱼᱟ᱾ ᱦᱳᱭ᱾ ᱟᱪᱪᱷᱟ, ᱜᱤᱫᱽᱨᱟᱹ ᱡᱚᱠᱷᱚᱱ ᱯᱚᱠᱮᱴ ᱢᱟᱱᱤ ᱫᱚ ᱛᱤᱱᱟᱹᱜ ᱴᱟᱠᱟ ᱵᱤᱱ ᱧᱟᱢ ᱛᱟᱦᱮᱸᱫ? ᱵᱟᱝᱜᱮ᱾ ᱵᱟᱠᱚ ᱮᱢᱟ ᱵᱤᱱ ᱛᱟᱦᱮᱸᱫ? ᱵᱟᱝᱜᱮ᱾ ᱦᱳᱥᱴᱮᱞ ᱨᱮᱵᱤᱱ ᱛᱟᱦᱮᱱ ᱛᱟᱦᱮᱸᱫ? ᱵᱟᱝᱜᱮ᱾ ᱟᱫᱚ? ᱚᱲᱟᱜ ᱨᱮᱜᱮ᱾ ᱛᱚ ᱥᱠᱩᱞ, ᱛᱚ ᱴᱤᱯᱷᱤᱱ ᱥᱚᱢᱚᱭ? ᱦᱳᱭ, ᱴᱤᱯᱷᱤᱱ ᱫᱚ ᱚᱲᱟᱜ ᱠᱷᱚᱱᱟᱜ ᱜᱮ ᱛᱮᱭᱟᱨ ᱠᱟᱛᱮ᱾ ᱛᱮᱭᱟᱨ ᱠᱟᱛᱮ? ᱦᱮᱸ᱾ ᱛᱚ ᱯᱩᱭᱥᱟᱹ ᱫᱚ ᱵᱟᱠᱚ ᱮᱢᱟ ᱵᱤᱱ ᱛᱟᱦᱮᱸᱫ? ᱟᱞᱮ ᱡᱚᱠᱷᱚᱱ ᱢᱟ 1 ᱴᱟᱠᱟ᱾ ᱛᱚ ᱚᱱᱟ ᱦᱚᱸ ᱟᱹᱰᱤ ᱢᱟᱨᱟᱝ ᱩᱱ ᱡᱚᱠᱷᱚᱱ ᱛᱟᱦᱮᱸ ᱞᱮᱱᱟ ᱚᱱᱟ ᱥᱤᱪᱩᱭᱮᱥᱚᱱ ᱫᱚ᱾ ᱟᱪᱪᱷᱟ, ᱱᱚᱣᱟ ᱥᱤᱝᱜᱤᱝ ᱡᱟᱦᱟᱸ ᱞᱮᱠᱟ ᱵᱤᱱ ᱥᱴᱟᱨᱴ ᱭᱟ, ᱤᱭᱟᱹ ᱫᱚ ᱪᱮᱫᱚᱜ ᱠᱟᱱ ᱛᱟᱦᱮᱸᱫ ᱵᱤᱱ ᱪᱮ ᱪᱮᱫ ᱞᱮᱠᱟ ᱨᱮ ᱥᱴᱟᱨᱴ ᱠᱮᱜᱼᱟ ᱵᱤᱱ ᱜᱤᱫᱽᱨᱟᱹ ᱡᱚᱠᱷᱚᱱ ᱠᱷᱚᱱ ᱥᱮ ᱦᱟᱨᱟ ᱠᱟᱛᱮ? ᱟᱪᱪᱷᱟ, ᱮᱠᱪᱩᱭᱮᱞᱤ ᱟᱞᱮ ᱡᱟᱦᱟᱸ ᱯᱷᱮᱢᱤᱞᱤ, ᱚᱱᱟ ᱫᱚ ᱥᱤᱝᱜᱟᱨ ᱯᱷᱮᱢᱤᱞᱤ ᱠᱷᱚᱱᱟᱜ ᱟᱹᱞᱤᱧ ᱫᱚᱞᱤᱧ ᱵᱤᱞᱚᱝ ᱥᱮ᱾ ᱟᱨ ᱤᱧ ᱵᱟᱵᱟ ᱢᱟᱱᱮ ᱟᱹᱠᱤᱱᱟᱜ ᱴᱟᱭᱤᱢ ᱨᱮᱫᱚ ᱵᱷᱟᱹᱜᱤ ᱥᱤᱝᱜᱟᱨ, ᱟᱨ ᱤᱧ ᱟᱭᱳ ᱦᱚᱸ, ᱟᱨ ᱤᱧ ᱠᱟᱠᱟ ᱦᱚᱸ᱾ ᱟᱨ ᱩᱱᱠᱩ ᱴᱷᱮᱱ ᱠᱷᱚᱱᱟᱜ ᱤᱧ ᱫᱚ ᱠᱟᱹᱴᱤᱡ ᱠᱟᱹᱴᱤᱡ ᱤᱧ ᱪᱮᱫ ᱟᱠᱟᱫᱼᱟ᱾ ᱟᱨ ᱛᱟᱨᱯᱚᱨᱮ ᱥᱠᱩᱞ ᱠᱚᱨᱮ ᱡᱚᱠᱷᱚᱱ ᱤᱧ ᱠᱟᱹᱴᱤᱡ ᱤᱧ ᱥᱮᱨᱮᱧ ᱵᱟᱲᱟᱭᱟ, ᱛᱚ ᱫᱤᱫᱤ ᱠᱚᱠᱚ ᱞᱟᱹᱭᱟ ᱠᱤ, "ᱵᱟᱝᱟ ᱯᱚᱨᱟᱭᱱᱤ, ᱟᱢ ᱫᱚ ᱟᱹᱰᱤ ᱟᱹᱰᱤ ᱪᱮᱦᱨᱟᱢ ᱥᱮᱨᱮᱧᱮᱜᱼᱟ, ᱟᱢ ᱫᱚ ᱥᱮᱨᱮᱧ ᱢᱮᱜᱮ᱾" ᱟᱨ ᱡᱚᱠᱷᱚᱱ ᱥᱠᱩᱞ ᱨᱮ ᱢᱤᱫᱴᱟᱝ ᱮᱠᱥᱴᱨᱟ ᱠᱞᱟᱥ, ᱥᱚᱝ ᱠᱞᱟᱥ ᱦᱩᱭᱩᱜ ᱠᱟᱱ ᱛᱟᱦᱮᱸᱫ, ᱛᱚᱠᱷᱚᱱ ᱥᱠᱩᱞ ᱨᱮᱜᱮ ᱚᱱᱟ ᱫᱚ ᱤᱧ ᱪᱮᱫᱚᱜ ᱠᱟᱱ ᱛᱟᱦᱮᱸᱫ, ᱮᱠᱥᱴᱨᱟ ᱠᱞᱟᱥ, ᱥᱚᱝ ᱠᱞᱟᱥ, ᱚᱱᱟᱜᱮ᱾ ᱟᱨ ᱵᱟᱝᱠᱷᱟᱱ ᱫᱚ ᱚᱱᱠᱟ ᱫᱚ ᱵᱟᱝ᱾ ᱪᱮᱫ ᱫᱚ ᱵᱟᱝᱟ, ᱚᱠᱚᱭ ᱴᱷᱮᱱ ᱦᱚᱸ ᱪᱮᱫ ᱫᱚ ᱵᱟᱝ᱾ ᱛᱚ ᱯᱷᱟᱥᱴ ᱟᱹᱵᱤᱱᱟᱜ ᱡᱟᱦᱟᱸ ᱨᱮᱠᱚᱨᱰᱤᱝ ᱥᱚᱝ, ᱚᱱᱟ ᱫᱚ ᱚᱠᱟ ᱛᱟᱦᱮᱸ ᱞᱮᱱᱟ ᱛᱟᱵᱤᱱ? ᱟᱨ ᱛᱤᱥ ᱦᱩᱭ ᱞᱮᱱᱟ? ᱯᱷᱟᱥᱴ ᱨᱮᱠᱚᱨᱰᱤᱝ ᱥᱚᱝ ᱫᱚ ᱛᱟᱦᱮᱸ ᱠᱟᱱᱟ ᱢᱤᱫᱴᱟᱝ ᱰᱤᱵᱷᱳᱥᱚᱱᱟᱞ ᱠᱷᱨᱤᱥᱪᱟᱱ, ᱦᱩᱭᱩᱜ ᱠᱟᱱᱟ ᱟᱢᱟᱜ ᱩᱢᱩᱞ ᱠᱷᱚᱱ ᱫᱚ᱾ ᱟᱨ ᱚᱱᱟ ᱫᱚ 2010 11 ᱤᱱᱟᱹ ᱴᱟᱭᱤᱢ ᱨᱮ, ᱤᱱᱟᱹ ᱢᱚᱫᱽᱫᱷᱮ ᱨᱮ ᱦᱩᱭ ᱠᱟᱱᱟ ᱚᱱᱟ ᱫᱚ᱾ ᱟᱪᱪᱷᱟ, ᱟᱪᱪᱷᱟ᱾ ᱟᱨ ᱟᱞᱵᱟᱢ ᱥᱚᱝ ᱫᱚ ᱭᱟ ᱯᱷᱤᱞᱢ ᱭᱟ ᱥᱮ ᱟᱞᱵᱟᱢ ᱥᱮᱨᱮᱧ ᱫᱚ ᱛᱤᱥ ᱠᱷᱚᱱ ᱮᱦᱚᱵ ᱮᱱᱟ? ᱚᱱᱟ ᱯᱚᱨᱮ ᱯᱚᱨᱮ ᱢᱤᱫᱴᱮᱱ ᱴᱨᱟᱰᱤᱥᱚᱱᱟᱞ ᱥᱮᱨᱮᱧ ᱛᱟᱦᱮᱸ ᱠᱟᱱᱟ, ᱥᱮ ᱠᱩᱲᱤᱢ ᱦᱟᱨᱟᱭᱮᱱᱟ, ᱚᱱᱠᱟ ᱴᱟᱭᱤᱯ᱾ ᱟᱪᱪᱷᱟ᱾ ᱴᱨᱟᱰᱤᱥᱚᱱᱟᱞ, ᱚᱱᱟ ᱯᱷᱟᱥᱴ ᱥᱚᱝ᱾ ᱛᱟᱯᱚᱨᱮ ᱚᱱᱟ ᱢᱚᱫᱽᱫᱷᱮ ᱠᱷᱚᱱ ᱫᱚ ᱚᱱᱮ ᱯᱷᱚᱠ ᱯᱷᱚᱠ ᱠᱚ, ᱯᱟᱣᱟᱨ ᱴᱤᱞᱟᱨ ᱠᱚ ᱟᱨ ᱩᱰᱟᱹᱱ ᱜᱟᱹᱰᱤ ᱠᱩᱲᱤ ᱠᱚ, ᱚᱱᱟ ᱠᱚ ᱛᱟᱯᱚᱨᱮ ᱛᱟᱯᱚᱨᱮ᱾ ᱟᱪᱪᱷᱟ᱾ ᱯᱚᱨᱟᱭᱱᱤ ᱫᱤ ᱛᱟᱹᱠᱤᱱ ᱢᱟ ᱟᱹᱰᱤ ᱜᱟᱱ ᱥᱟᱱᱛᱟᱲ ᱥᱮᱨᱮᱧ ᱠᱤᱱ ᱥᱮᱨᱮᱧ ᱟᱠᱟᱫᱼᱟ, ᱵᱟᱴ ᱟᱹᱵᱤᱱᱟᱜ ᱛᱤᱥ ᱨᱤᱭᱟᱞᱤᱴᱤ ᱥᱳ ᱠᱚᱵᱤᱱ ᱥᱮᱱ ᱟᱠᱟᱱᱟ ᱠᱤ ᱥᱮᱱᱚᱜ ᱵᱟᱠᱷᱨᱟ ᱤᱪᱪᱷᱟᱹ ᱢᱮᱱᱟᱜᱼᱟ? ᱥᱟᱱᱛᱟᱲᱤ ᱭᱟ ᱯᱷᱤᱨ ᱟᱞᱟᱫᱟ? ᱢᱚᱛᱞᱚᱵ ᱟᱞᱟᱫᱟ᱾ ᱟᱪᱪᱷᱟ, ᱦᱮᱸ, ᱥᱮᱱ ᱫᱚᱞᱤᱧ ᱥᱮᱱ ᱟᱠᱟᱱ ᱜᱮᱭᱟ᱾ ᱳᱰᱤᱭᱟ ᱨᱤᱭᱮᱞᱤᱴᱤ ᱥᱳ ᱤᱧ ᱥᱮᱱ ᱟᱠᱟᱱ ᱜᱮᱭᱟ᱾ ᱛᱚ ᱤᱧᱟᱹᱜ ᱵᱮᱰ ᱞᱟᱠ ᱡᱮ ᱡᱚᱠᱷᱚᱱ ᱟᱨ ᱠᱟᱹᱴᱤᱡ ᱚᱱᱟ ᱨᱮᱭᱟᱜ ᱯᱷᱟᱥᱴ ᱞᱮᱵᱮᱞ ᱛᱤᱧ ᱪᱟᱞᱟᱜᱼᱟ, ᱛᱚᱠᱷᱚᱱ ᱤᱧᱟᱹᱜ ᱫᱚᱢᱮ ᱦᱚᱲᱢᱚ ᱠᱷᱟᱨᱟᱯ ᱮᱱ ᱛᱤᱧᱟᱹ᱾ ᱚᱱᱟ ᱵᱟᱠᱷᱨᱟ ᱛᱮ ᱤᱧ ᱟᱫᱚ ᱢᱟᱲᱟᱝ ᱥᱮᱫ ᱵᱟᱹᱧ ᱪᱟᱞᱟᱣ ᱫᱟᱲᱮᱭᱟᱜ ᱛᱟᱦᱮᱸᱫ᱾ ᱟᱪᱪᱷᱟ, ᱟᱪᱪᱷᱟ᱾ ᱛᱚ ᱱᱮᱠᱥᱴ ᱢᱟᱲᱟᱝ ᱥᱮᱫ ᱱᱟᱦᱟᱜ ᱵᱤᱱ ᱴᱨᱟᱭᱟ ᱠᱤ? ᱦᱮᱸ, ᱥᱮᱱᱚᱜ? ᱥᱤᱭᱳᱨ᱾ ᱟᱪᱪᱷᱟ, ᱛᱚ ᱢᱟᱲᱟᱝ ᱥᱮᱫ ᱯᱟᱞᱮᱫ ᱪᱚ ᱯᱚᱨᱟᱭᱱᱤ ᱫᱤ ᱟᱯᱮ ᱱᱟᱦᱟᱜ ᱯᱮ ᱧᱮᱞᱮᱭᱟ ᱨᱤᱭᱮᱞᱤᱴᱤ ᱥᱳ ᱠᱚᱨᱮ᱾ ᱟᱪᱪᱷᱟ, ᱯᱚᱨᱟᱭᱱᱤ ᱫᱤ, ᱟᱹᱵᱤᱱᱟᱜ ᱵᱷᱚᱭᱮᱥ ᱛᱮᱢᱟ ᱥᱟᱱᱛᱟᱲ ᱥᱚᱝ ᱞᱮ ᱟᱸᱡᱚᱢ ᱟᱠᱟᱫᱼᱟ᱾ ᱛᱚ ᱤᱧ ᱥᱴᱟᱨᱴᱤᱝ ᱤᱧ ᱵᱷᱟᱹᱵᱤᱭᱮᱫᱼᱟ ᱠᱤ ᱢᱤᱫᱴᱟᱝ ᱦᱤᱱᱫᱤ ᱥᱚᱝ ᱠᱷᱚᱱ ᱮᱛᱚᱦᱚᱵᱚᱜ ᱢᱟ᱾ ᱥᱤᱭᱳᱨ᱾ ᱮᱠᱪᱩᱭᱮᱞᱤ ᱩᱱᱟᱹᱜ ᱵᱷᱟᱹᱜᱤ ᱢᱟ ᱥᱮᱨᱮᱧ ᱫᱟᱲᱮᱭᱟᱜᱼᱟ ᱞᱤᱧ ᱥᱮ ᱵᱟᱹᱞᱤᱧ ᱥᱮᱨᱮᱧ ᱫᱟᱲᱮᱭᱟᱜᱼᱟ, ᱚᱱᱟ ᱢᱟ ᱵᱟᱹᱞᱤᱧ ᱵᱟᱲᱟᱭᱟ᱾ ᱟᱨ ᱮᱱᱛᱮ ᱨᱮᱦᱚᱸ ᱟᱯᱮ ᱥᱟᱱᱟᱢ ᱠᱚ ᱵᱟᱠᱷᱨᱟ ᱟᱨ ᱧᱮᱧᱮᱞᱤᱭᱟᱹ ᱯᱮᱲᱟ ᱦᱚᱲ ᱠᱚ ᱵᱟᱠᱷᱨᱟ᱾ ना कुछ पूछा, ना कुछ सोचा, तूने दिल से दिया जो दिया। ना कुछ समझा, ना कुछ चाहा, तूने दिल से दिया जो दिया। तू ही रूह, तू ही छाया, तू ही धूप, तू ही छाया, और कुछ ना चाहूँ, बस इतना ही चाहूँ, तुझ में रब दिखता है यारा, मैं क्या करूँ, सजदे सर झुकता है यारा, मैं क्या करूँ। ᱯᱚᱨᱟᱭᱱᱤ ᱫᱤᱫᱤ ᱛᱟᱹᱠᱤᱱ ᱨᱮᱱ ᱯᱷᱮᱱᱥ ᱠᱚ ᱟᱹᱞᱤᱧ ᱞᱤᱧ ᱢᱮᱛᱟ ᱠᱤᱱ, ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ? ᱫᱷᱚᱨᱚ ᱯᱚᱨᱟᱭᱱᱤ ᱫᱤ ᱵᱚᱞᱤᱣᱩᱰ ᱛᱮ ᱥᱮᱱᱚᱜ ᱟᱭ ᱪᱮᱫ ᱞᱮᱠᱟ, ᱥᱮᱱ ᱫᱟᱲᱮᱭᱟᱜᱼᱟᱭ ᱪᱮ ᱵᱟᱝᱟ? ᱠᱤ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ, ᱱᱤᱦᱟᱹᱛᱤ ᱠᱚᱢᱮᱱᱴ ᱯᱮ᱾ ᱛᱚ ᱟᱹᱰᱤ ᱵᱮᱥ ᱠᱤᱱ ᱥᱮᱨᱮᱧᱮᱜᱼᱟ, ᱟᱹᱞᱤᱧ ᱢᱟ ᱵᱮᱥ ᱜᱮᱞᱤᱧ ᱵᱩᱡᱷᱟᱹᱣ ᱠᱮᱜᱼᱟ, ᱪᱮᱫᱟᱜ ᱥᱮ ᱱᱚᱣᱟ ᱥᱮᱨᱮᱧ ᱢᱟᱲᱟᱝ ᱦᱚᱸᱞᱤᱧ ᱟᱸᱡᱚᱢ ᱟᱠᱟᱫᱼᱟ ᱟᱹᱠᱤᱱᱟᱜ ᱢᱚᱪᱟ ᱠᱷᱚᱱ, ᱵᱟᱴ ᱱᱚᱣᱟ ᱫᱚ ᱱᱮᱠᱥᱴ ᱴᱟᱭᱤᱢ ᱦᱩᱭᱮᱱᱟ, ᱟᱨ ᱵᱮᱥ ᱜᱮ ᱵᱩᱡᱷᱟᱹᱜ ᱠᱟᱱᱟ᱾ ᱟᱪᱪᱷᱟ, ᱟᱹᱵᱤᱱ ᱚᱲᱟᱜ ᱨᱮ ᱡᱚᱠᱷᱚᱱ ᱥᱮᱨᱮᱧ ᱵᱤᱱ ᱮᱦᱚᱵ ᱠᱮᱜᱼᱟ, ᱡᱚᱛᱚ ᱠᱷᱚᱱ ᱡᱟᱹᱥᱛᱤ ᱠᱚᱯᱟᱨᱮᱴ ᱚᱠᱚᱭ ᱠᱚᱯᱟᱨᱮᱴ ᱵᱤᱱᱟ ᱟᱯᱮ ᱚᱲᱟᱜ ᱦᱚᱲ ᱵᱷᱤᱛᱟᱹᱨ ᱨᱮ? ᱯᱷᱮᱢᱤᱞᱤ, ᱤᱧᱟᱹᱜ ᱡᱟᱦᱟᱸ ᱛᱤᱱᱟᱹᱜ ᱯᱷᱮᱢᱤᱞᱤ ᱢᱮᱢᱵᱟᱨ ᱢᱮᱱᱟᱜ ᱠᱚᱣᱟ, ᱡᱷᱚᱛᱚ ᱜᱮᱠᱚ ᱠᱚᱯᱟᱨᱮᱴ ᱤᱧᱟ᱾ ᱛᱚ ᱚᱱᱟ ᱵᱷᱤᱛᱤᱨ ᱠᱷᱚᱱ ᱤᱧ ᱵᱟᱵᱟ ᱟᱨ ᱤᱧ ᱟᱭᱳ ᱡᱟᱹᱥᱛᱤ ᱠᱤᱱ ᱠᱚᱯᱟᱨᱮᱴ ᱤᱧᱟ᱾ ᱟᱪᱪᱷᱟ, ᱟᱪᱪᱷᱟ᱾ ᱟᱪᱪᱷᱟ, ᱡᱟᱦᱟᱸ ᱥᱮᱨᱮᱧ ᱫᱷᱚᱨᱚ ᱟᱹᱵᱤᱱ ᱨᱮᱠᱚᱨᱰᱤᱝ ᱵᱤᱱ ᱥᱮᱱᱚᱜᱼᱟ ᱭᱟ ᱥᱮ ᱨᱮᱠᱚᱨᱰᱤᱝ ᱠᱟᱱᱟ, ᱯᱷᱟᱥᱴ ᱫᱚ ᱚᱠᱚᱭ ᱵᱤᱱ ᱟᱸᱡᱚᱢᱟᱭᱟ ᱟᱯᱮ ᱚᱲᱟᱜ ᱦᱚᱲ ᱵᱷᱤᱛᱨᱤ ᱨᱮ ᱠᱤ ᱱᱚᱣᱟ ᱥᱮᱨᱮᱧ ᱤᱧ ᱨᱮᱠᱚᱨᱰᱤᱝ ᱟᱠᱟᱫᱼᱟ? ᱟᱭᱳ ᱟᱨ ᱵᱟᱵᱟ᱾ ᱦᱮᱸ᱾ ᱟᱪᱪᱷᱟ, ᱟᱪᱪᱷᱟ᱾ ᱟᱹᱵᱤᱱᱟᱜ ᱢᱚᱛᱞᱚᱵ ᱱᱤᱛᱚᱝ ᱢᱟ ᱥᱟᱱᱛᱟᱲ ᱨᱮ ᱩᱱᱟᱹᱜ ᱵᱤᱱ ᱦᱤᱴ ᱮᱱᱟ, ᱟᱨ ᱭᱟ ᱛᱚ ᱡᱟᱦᱟᱸᱭ ᱜᱮ ᱢᱟᱲᱟᱝ ᱥᱮᱫ ᱥᱮᱨᱮᱧ ᱦᱟᱸᱜ, ᱡᱚᱛᱚ ᱴᱟᱭᱤᱯ ᱥᱮᱨᱮᱧ ᱵᱤᱱ ᱥᱮᱨᱮᱧ ᱟᱠᱟᱫ, ᱥᱮᱰ ᱥᱚᱝ ᱵᱤᱱ ᱥᱮᱨᱮᱧ ᱟᱠᱟᱫ ᱪᱮ ᱵᱟᱝ? ᱦᱮᱸ᱾ ᱥᱮᱰ ᱥᱚᱝ, ᱨᱳᱢᱟᱱᱴᱤᱠ ᱭᱟ ᱥᱮᱢᱤ ᱴᱨᱟᱰᱤᱥᱚᱱᱟᱞ, ᱢᱚᱰᱟᱨᱱ ᱴᱨᱟᱰᱤᱥᱚᱱᱟᱞ, ᱡᱚᱛᱚ ᱠᱤᱪᱷᱩ ᱵᱤᱱ ᱥᱮᱨᱮᱧ ᱠᱮᱜᱼᱟ᱾ ᱛᱚ ᱟᱹᱵᱤᱱᱟᱜ ᱯᱟᱨᱥᱚᱱᱟᱞᱤ ᱫᱚ ᱯᱷᱮᱵᱟᱨᱮᱴ ᱫᱚ ᱚᱠᱟ ᱴᱟᱭᱤᱯ ᱥᱮᱨᱮᱧ ᱫᱚ ᱟᱹᱵᱤᱱ ᱥᱮᱨᱮᱧ ᱵᱟᱠᱷᱨᱟ ᱡᱟᱹᱥᱛᱤ ᱵᱤᱱ ᱠᱩᱥᱤᱭᱟᱜᱼᱟ? ᱟᱹᱞᱤᱧ ᱫᱚ ᱯᱟᱨᱥᱚᱱᱟᱞ ᱫᱚ ᱳᱭᱮᱥᱴᱟᱨᱱ ᱯᱮᱴᱟᱨᱱ ᱥᱮᱨᱮᱧ ᱡᱟᱹᱥᱛᱤ ᱞᱤᱧ ᱠᱩᱥᱤᱭᱟᱜᱼᱟ᱾ ᱟᱪᱪᱷᱟ᱾ ᱟᱨ ᱥᱳᱞᱳ ᱨᱳᱢᱟᱱᱴᱤᱠ ᱳᱭᱮᱥᱴᱟᱨᱱ ᱯᱮᱴᱟᱨᱱ ᱥᱚᱝ ᱡᱟᱹᱥᱛᱤ ᱞᱤᱧ ᱠᱩᱥᱤᱭᱟᱜᱼᱟ᱾ ᱟᱪᱪᱷᱟ, ᱟᱪᱪᱷᱟ᱾ ᱟᱹᱵᱤᱱ ᱢᱚᱛᱞᱚᱵ ᱥᱟᱱᱛᱟᱲ ᱭᱟ ᱦᱤᱱᱫᱤ ᱨᱮ ᱤᱱᱥᱯᱤᱨᱮᱥᱚᱱ ᱫᱚ ᱛᱟᱹᱵᱤᱱ ᱚᱠᱚᱭ? ᱥᱨᱮᱭᱟ ᱜᱷᱳᱥᱟᱞ᱾ ᱥᱨᱮᱭᱟ ᱜᱷᱳᱥᱟᱞ᱾ ᱟᱨ ᱥᱟᱱᱛᱟᱲ ᱨᱮ? ᱥᱟᱱᱛᱟᱲᱤ ᱨᱮᱫᱚ ᱤᱧ ᱵᱟᱵᱟ ᱜᱮ᱾ ᱟᱪᱪᱷᱟ, ᱟᱹᱞᱤᱧ ᱦᱚᱸ ᱵᱟᱹᱞᱤᱧ ᱵᱟᱲᱟᱭᱟ, ᱟᱹᱵᱤᱱ ᱡᱟᱦᱟᱸ ᱵᱟᱵᱟ, ᱩᱱᱠᱤᱱᱟᱜ ᱧᱩᱛᱩᱢ ᱪᱮᱫ ᱛᱟᱦᱮᱸ ᱞᱮᱱᱟ? ᱩᱱᱠᱤᱱ ᱫᱚ ᱦᱩᱭᱩᱜ ᱠᱟᱱᱟ ᱠᱤᱱ ᱢᱤᱥᱴᱟᱨ ᱱᱤᱨᱚᱧᱡᱚᱱ ᱥᱚᱨᱮᱱ᱾ ᱟᱪᱪᱷᱟ᱾ ᱟᱨ ᱞᱤᱨᱤᱥᱤᱥᱴ ᱠᱤᱱ ᱛᱟᱦᱮᱸ ᱠᱟᱱᱟ ᱟᱨ ᱥᱤᱝᱜᱟᱨ ᱦᱚᱸ᱾ ᱟᱪᱪᱷᱟ, ᱟᱨ ᱟᱭᱳ ᱛᱟᱹᱠᱤᱱᱟᱜ ᱧᱩᱛᱩᱢ? ᱟᱭᱳ ᱫᱚ ᱥᱚᱨᱳᱡᱤᱱᱤ ᱥᱚᱨᱮᱱ᱾ ᱟᱪᱪᱷᱟ, ᱟᱹᱞᱤᱧ ᱫᱚ ᱟᱸᱡᱚᱢ ᱟᱠᱟᱫ ᱞᱤᱧ ᱧᱩᱛᱩᱢ᱾ ᱟᱨ ᱡᱟᱦᱟᱸᱭ ᱠᱟᱠᱟ ᱠᱤᱱ ᱛᱟᱦᱮᱸ ᱞᱮᱱᱟ, ᱩᱱᱠᱤᱱᱟᱜ ᱧᱩᱛᱩᱢ ᱱᱤᱛᱚᱝ? ᱩᱱᱠᱤᱱ ᱫᱚ ᱢᱤᱥᱴᱟᱨ ᱡᱚᱫᱩᱱᱟᱛᱷ ᱥᱚᱨᱮᱱ᱾ ᱦᱳᱭ, ᱛᱚ ᱡᱚᱛᱚ ᱜᱮ ᱟᱠᱚ ᱯᱷᱮᱢᱤᱞᱤ ᱨᱮ ᱡᱚᱛᱚ ᱜᱮ ᱥᱤᱝᱜᱟᱨ ᱠᱚ ᱛᱟᱦᱮᱸ ᱞᱮᱱᱟ ᱭᱟ ᱨᱩᱥᱤᱠᱟ ᱦᱚᱲ ᱠᱚ ᱛᱟᱦᱮᱸ ᱞᱮᱱᱟ, ᱟᱨ ᱥᱚᱨᱮᱱ ᱯᱷᱮᱢᱤᱞᱤ ᱨᱮᱫᱚ ᱡᱚᱛᱚ ᱨᱩᱥᱤᱠᱟ ᱫᱷᱟᱨᱟ ᱜᱮᱠᱚ ᱛᱟᱦᱮᱸ ᱞᱮᱱᱟ᱾ ᱟᱪᱪᱷᱟ, ᱟᱹᱵᱤᱱ ᱯᱷᱤᱭᱩᱪᱟᱨ ᱨᱮ ᱪᱮᱫ ᱡᱚᱵ ᱵᱟᱠᱷᱨᱟ ᱵᱤᱱ ᱪᱟᱦᱟᱣᱮᱫᱼᱟ ᱭᱟ ᱪᱮ ᱥᱤᱝᱜᱤᱝ ᱜᱮᱵᱤᱱ ᱠᱚᱱᱴᱤᱱᱤᱭᱩᱭᱟ? ᱟᱨ ᱥᱤᱝᱜᱤᱝ ᱢᱟ ᱟᱹᱞᱤᱧᱟᱜ ᱡᱤᱵᱚᱱ ᱠᱟᱱ ᱛᱟᱹᱞᱤᱧᱟ᱾ ᱟᱨ ᱡᱚᱵ ᱦᱚᱸ ᱡᱩᱫᱤ ᱞᱤᱧ ᱯᱷᱤᱭᱩᱪᱟᱨ ᱨᱮᱞᱤᱧ ᱡᱚᱵ ᱠᱮᱜᱼᱟ, ᱛᱚ ᱦᱚᱸ ᱥᱤᱝᱜᱤᱝ ᱫᱚ ᱵᱟᱹᱞᱤᱧ ᱟᱲᱟᱜ ᱫᱟᱲᱮᱭᱟᱜᱼᱟ᱾ ᱪᱮᱫᱟᱜ ᱥᱮ ᱚᱱᱟ ᱫᱚ ᱤᱧᱟᱹᱜ, ᱢᱟᱱᱮ ᱪᱮᱫ ᱠᱚ ᱞᱟᱹᱭᱟ, ᱢᱟᱱᱮ ᱢᱟᱭᱟᱢ ᱥᱟᱞᱟᱜ ᱜᱮ ᱚᱱᱟ ᱫᱚ ᱪᱟᱞᱟᱜ ᱠᱟᱱᱟ, ᱞᱤᱸᱜᱤᱜ ᱠᱟᱱᱟ᱾ ᱚᱱᱠᱟ᱾ ᱟᱪᱪᱷᱟ, ᱱᱩᱱᱟᱹᱜ ᱠᱚᱥᱴᱚ ᱠᱟᱛᱮ ᱟᱯᱮ ᱥᱤᱝᱜᱟᱨ ᱯᱮ ᱵᱮᱱᱟᱜ ᱠᱟᱱᱟ, ᱭᱟ ᱛᱟᱞᱟᱨᱮ ᱢᱤᱫᱴᱟᱝ ᱡᱤᱱᱤᱥ ᱦᱮᱡ ᱞᱮᱱᱟ, ᱠᱤ ᱯᱚᱨᱟᱭᱱᱤ ᱥᱚᱨᱮᱱ ᱟᱨ ᱱᱤᱨᱢᱚᱞᱟ ᱫᱤ ᱱᱚᱝᱠᱟ ᱢᱚᱛᱞᱚᱵ ᱠᱤᱪᱷᱤ ᱜᱟᱱ ᱵᱷᱤᱰᱤᱭᱳᱥ ᱵᱷᱤᱭᱩᱣᱟᱨᱥ ᱵᱟᱠᱷᱨᱟ ᱦᱚᱲ ᱢᱚᱛᱞᱚᱵ ᱯᱷᱮᱠ ᱵᱷᱤᱰᱤᱭᱳ ᱠᱚ ᱵᱮᱱᱟᱣᱮᱫᱼᱟ, ᱛᱚ ᱩᱱᱠᱩ ᱵᱟᱠᱷᱨᱟ ᱪᱮᱫ ᱵᱤᱱ ᱢᱮᱛᱟ ᱠᱚᱣᱟ ᱭᱟ ᱪᱮᱫ ᱢᱮᱥᱮᱡᱽ ᱵᱤᱱ ᱮᱢᱟ ᱠᱚᱣᱟ? ᱱᱚᱝᱠᱟ ᱠᱚ ᱠᱟᱹᱢᱤ ᱠᱟᱱ ᱫᱚ, ᱯᱨᱮᱝᱠ ᱠᱚ ᱞᱟᱹᱭᱟ, ᱚᱱᱟ ᱠᱚ ᱵᱷᱤᱭᱩᱣᱟᱨᱥ ᱪᱮᱫ ᱳᱭᱮ ᱛᱮᱠᱚ ᱧᱮᱞᱮᱫᱼᱟ? ᱭᱟ ᱦᱳᱭᱛᱳ ᱟᱹᱰᱤᱜᱟᱱ ᱢᱟᱲᱟᱝ ᱨᱮ ᱤᱱᱴᱟᱨᱵᱷᱤᱭᱩ ᱠᱚ ᱵᱟᱭ ᱦᱩᱭᱩᱜ ᱛᱟᱦᱮᱸᱫ, ᱛᱚ ᱚᱱᱟ ᱡᱤᱱᱤᱥ ᱠᱚᱯᱮ ᱯᱟᱹᱛᱭᱟᱹᱜ ᱛᱟᱦᱮᱸᱫ᱾ ᱛᱚ ᱨᱤᱭᱮᱞ ᱠᱟᱛᱷᱟ ᱫᱚ ᱱᱩᱠᱤᱱ ᱴᱷᱮᱱ ᱠᱷᱚᱱ ᱯᱮ ᱟᱸᱡᱚᱢᱮᱫ, ᱟᱹᱠᱤᱱᱟᱜ ᱢᱚᱪᱟ ᱠᱷᱚᱱ᱾ ᱛᱚ ᱟᱹᱵᱤᱱ ᱪᱮᱫ ᱵᱤᱱ ᱞᱟᱹᱭ ᱟᱠᱚᱣᱟ ᱠᱤ ᱡᱟᱦᱟᱸᱭ ᱵᱷᱤᱰᱤᱭᱳ ᱠᱚ ᱵᱮᱱᱟᱣᱮᱫᱼᱟ ᱟᱨ ᱡᱟᱦᱟᱸᱭ ᱠᱚ ᱧᱮᱞᱮᱫᱼᱟ? ᱟᱪᱪᱷᱟ, ᱮᱠᱪᱩᱭᱮᱞᱤ ᱡᱟᱦᱟᱸᱭ ᱠᱚ ᱯᱷᱮᱠ ᱠᱚᱞ ᱠᱚ ᱵᱮᱱᱟᱣᱮᱫᱼᱟ, ᱟᱹᱞᱤᱧ ᱛᱚᱨᱚᱯ ᱠᱷᱚᱱ ᱱᱚᱣᱟ ᱢᱮᱥᱮᱡᱽ ᱛᱟᱦᱮᱱ ᱠᱟᱱᱟ ᱩᱱᱠᱩ ᱵᱟᱠᱷᱨᱟ ᱛᱮ ᱠᱤ ᱤᱭᱩᱴᱩᱵᱽ ᱪᱟᱞᱟᱣ ᱵᱟᱠᱷᱨᱟ ᱛᱮ ᱟᱨᱦᱚᱸ ᱚᱱᱮᱠ ᱛᱟᱹᱨᱤᱠᱟ ᱢᱮᱱᱟᱜ ᱜᱮᱭᱟ, ᱡᱟᱦᱟᱸ ᱞᱮᱠᱟᱛᱮ ᱟᱯᱮ ᱵᱮᱥ ᱵᱷᱤᱰᱤᱭᱳ ᱟᱯᱞᱳᱰ ᱠᱟᱛᱮ ᱤᱭᱩᱴᱩᱵᱽ ᱯᱮ ᱪᱟᱞᱟᱣ ᱫᱟᱲᱮᱭᱟᱜ ᱜᱮᱭᱟ᱾ ᱢᱤᱫ ᱦᱚᱲ ᱡᱮ ᱢᱤᱫᱴᱮᱱ ᱡᱟᱭᱜᱟᱭ ᱧᱟᱢ ᱟᱠᱟᱫ, ᱩᱱᱤ ᱫᱚ ᱛᱤᱱᱟᱹᱜ ᱠᱚᱥᱴᱚ ᱛᱮ, ᱛᱤᱱᱟᱹᱜ ᱥᱴᱨᱟᱜᱚᱞ ᱠᱟᱛᱮ ᱚᱱᱟ ᱡᱟᱭᱜᱟ ᱨᱮ ᱥᱮᱴᱮᱨ ᱟᱠᱟᱱᱟᱭ, ᱩᱱᱤ ᱫᱚ ᱟᱡ ᱜᱮ ᱵᱟᱰᱟᱭᱟ᱾ ᱟᱯᱮ ᱡᱮ ᱚᱱᱟ ᱟᱡᱟᱜ ᱯᱚᱯᱩᱞᱟᱨᱤᱴᱤ ᱤᱫᱤ ᱠᱟᱛᱮ ᱛᱟᱭᱚᱢ ᱛᱮ ᱚᱱᱟ ᱢᱤᱥᱤᱭᱩᱡᱽ ᱠᱟᱛᱮ ᱟᱯᱮᱭᱟᱜ ᱠᱚᱱᱴᱮᱱᱴ ᱨᱮ ᱵᱷᱤᱭᱩᱣᱟᱨᱥ ᱥᱟᱱᱟᱭᱮᱫ ᱯᱮᱭᱟ, ᱚᱱᱟ ᱫᱚ ᱵᱮᱥ ᱠᱟᱛᱷᱟ ᱫᱚ ᱵᱟᱝ ᱠᱟᱱᱟ᱾ ᱡᱩᱫᱤ ᱯᱟᱨᱥᱚᱱᱟᱞ ᱴᱮᱞᱮᱱᱴ ᱡᱟᱦᱟᱱᱟᱜ ᱵᱟᱹᱱᱩᱜ ᱟᱹᱱᱤᱡ, ᱤᱧ ᱦᱚᱧ ᱢᱮᱛᱟ ᱯᱮ ᱛᱤᱥ ᱨᱮᱦᱚᱸ ᱵᱟᱯᱮ ᱯᱚᱯᱩᱞᱟᱨ ᱫᱟᱲᱮᱭᱟᱜᱼᱟ᱾ ᱦᱳᱭᱛᱳ ᱢᱤᱫ ᱫᱷᱟᱣ ᱵᱟᱠᱷᱨᱟ ᱟᱯᱮᱭᱟᱜ ᱢᱤᱫᱴᱟᱝ ᱵᱷᱤᱰᱤᱭᱳ ᱵᱷᱟᱭᱨᱟᱞᱚᱜᱼᱟ, ᱵᱟᱴ ᱟᱯᱮᱭᱟᱜ ᱫᱷᱚᱨᱚ ᱯᱟᱨᱥᱚᱱᱟᱞ ᱴᱮᱞᱮᱱᱴ ᱵᱟᱹᱱᱩᱜ ᱟᱹᱱᱤᱡᱼᱟ, ᱮᱱᱠᱷᱟᱱ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱮᱠᱥᱮᱯᱴ ᱯᱮ, ᱡᱟᱦᱟᱸᱭ ᱠᱚ ᱯᱷᱮᱠ ᱵᱷᱤᱰᱤᱭᱳ ᱯᱮ ᱵᱮᱱᱟᱣᱟ, ᱯᱟᱨᱥᱚᱱᱟᱞ ᱴᱮᱞᱮᱱᱴ ᱯᱟᱱᱛᱮ ᱯᱮ, ᱡᱚᱛᱚ ᱦᱚᱲ ᱴᱷᱮᱱ ᱢᱤᱫᱴᱟᱝ ᱢᱤᱫᱴᱟᱝ ᱴᱮᱞᱮᱱᱴ ᱛᱟᱦᱮᱸ ᱠᱚᱜᱼᱟ, ᱛᱚ ᱚᱱᱟ ᱤᱫᱤ ᱠᱟᱛᱮ ᱵᱷᱤᱰᱤᱭᱳ ᱵᱮᱱᱟᱣ ᱯᱮ᱾ ᱭᱟ ᱱᱚᱝᱠᱟ ᱦᱚᱲᱟᱜ ᱯᱷᱮᱠ ᱵᱟᱭᱳᱜᱨᱟᱯᱷᱤ ᱭᱟ ᱯᱷᱮᱠ ᱯᱨᱟᱝᱠ ᱠᱚᱞ, ᱚᱱᱟ ᱠᱚ ᱤᱫᱤ ᱠᱟᱛᱮ ᱫᱚ ᱛᱤᱥ ᱨᱮᱦᱚᱸ ᱟᱞᱚ, ᱢᱚᱛᱞᱚᱵ ᱱᱚᱝᱠᱟ ᱫᱚ ᱟᱞᱚᱯᱮ ᱠᱟᱹᱢᱤᱭᱟ᱾ ᱟᱵᱚᱣᱟᱜ ᱢᱚᱛᱞᱚᱵ ᱱᱤᱡᱚᱨ ᱱᱩᱠᱩ ᱩᱱᱟᱹᱜ ᱠᱚ ᱢᱮᱦᱱᱚᱛᱮᱜᱼᱟ, ᱱᱤᱡᱚᱨ ᱦᱚᱲ ᱠᱟᱱᱟ ᱠᱚ, ᱛᱚ ᱱᱤᱡᱚᱨ ᱥᱟᱱᱛᱟᱲ ᱥᱚᱢᱟᱡᱽ ᱟᱞᱚᱯᱮ ᱠᱷᱟᱨᱟᱯᱟ᱾ ᱛᱚ ᱚᱱᱟᱜᱮ ᱟᱹᱲᱤᱥ ᱵᱩᱡᱷᱟᱹᱜᱼᱟ ᱢᱤᱫᱴᱟᱝ᱾ ᱛᱚ ᱴᱷᱤᱠ ᱜᱮᱭᱟ᱾ ᱟᱪᱪᱷᱟ, ᱯᱚᱨᱟᱭᱱᱤ ᱫᱤ, ᱟᱹᱵᱤᱱ ᱱᱟᱜ ᱢᱮᱨᱮᱡᱽ ᱫᱚ ᱦᱩᱭ ᱟᱠᱟᱱᱟ ᱪᱮ ᱵᱟᱝ? ᱮᱠᱪᱩᱭᱮᱞᱤ ᱢᱮᱨᱮᱡᱽ ᱫᱚ ᱦᱩᱭ ᱞᱮᱱᱟ᱾ ᱛᱚ ᱵᱮᱰ ᱞᱟᱠ ᱡᱮ ᱡᱟᱹᱥᱛᱤ ᱫᱤᱱ ᱫᱚ ᱵᱟᱝ ᱛᱤᱥᱴᱟᱹᱣ ᱞᱮᱱᱟ᱾ ᱟᱪᱪᱷᱟ, ᱟᱪᱪᱷᱟ᱾ ᱛᱚ ᱵᱟᱹᱞᱤᱧ ᱵᱟᱲᱟᱭᱟ ᱚᱱᱟ ᱫᱚ ᱪᱮᱫ ᱞᱮᱠᱟᱨᱮ, ᱪᱮᱫ ᱞᱮᱠᱟ ᱚᱱᱟ ᱫᱚ ᱯᱟᱨᱥᱚᱱᱟᱞ ᱦᱳᱭ, ᱦᱳᱭ᱾ ᱦᱩᱭᱱᱟ᱾ ᱦᱳᱭ᱾ ᱟᱨ ᱱᱤᱛᱚᱜ ᱫᱚ ᱥᱤᱝᱜᱮᱞ ᱜᱮᱭᱟᱞᱤᱧ᱾ ᱜᱮ᱾ ᱦᱳᱭ᱾ ᱴᱷᱤᱠ ᱜᱮᱭᱟ, ᱚᱱᱟ ᱢᱮᱱᱫᱤᱧ ᱢᱤᱫ ᱫᱷᱟᱣ ᱠᱤᱱ ᱢᱮᱨᱮᱡᱽ ᱞᱮᱜᱼᱟ, ᱵᱟᱴ ᱱᱤᱛᱚᱝ ᱫᱚ ᱥᱤᱝᱜᱮᱞ ᱜᱮᱭᱟ ᱠᱤᱱ᱾ ᱟᱨ ᱱᱤᱛᱚᱝ ᱟᱹᱵᱤᱱᱤᱡ ᱡᱟᱦᱟᱸ ᱥᱟᱱᱛᱟᱲᱤ ᱤᱱᱰᱟᱥᱴᱨᱤ ᱨᱮ ᱟᱹᱵᱤᱱ ᱨᱮᱱ ᱯᱷᱮᱵᱟᱨᱮᱴ ᱦᱤᱨᱳ ᱠᱚᱫᱚ ᱚᱠᱚᱭ ᱟᱨ ᱦᱤᱨᱳᱭᱤᱱ ᱠᱚᱫᱚ ᱚᱠᱚᱭ, ᱡᱟᱦᱟᱸᱭ ᱠᱷᱟᱹᱛᱤᱨ ᱠᱤ ᱟᱹᱵᱤᱱ ᱵᱷᱟᱹᱵᱤᱭᱟᱵᱤᱱ ᱠᱤ ᱟᱹᱞᱤᱧ ᱵᱮᱥ ᱠᱟᱹᱴᱤᱡ ᱢᱚᱛᱞᱚᱵ ᱯᱞᱮᱵᱮᱠ ᱵᱟᱠᱷᱨᱟ ᱠᱚ ᱭᱟ ᱠᱩᱥᱤᱭᱟᱠᱚᱣᱟ ᱵᱤᱱ? ᱟᱪᱪᱷᱟ, ᱟᱹᱞᱤᱧ ᱫᱚ ᱯᱷᱮᱵᱟᱨᱤᱴ ᱦᱤᱨᱳ ᱫᱚ ᱡᱷᱚᱛᱚ ᱜᱮ, ᱦᱤᱨᱳᱭᱤᱱ ᱦᱚᱸ ᱡᱷᱚᱛᱚ ᱜᱮ᱾ ᱛᱚ ᱚᱱᱟ ᱢᱚᱫᱽᱫᱷᱮ ᱠᱷᱚᱱ ᱠᱟᱹᱴᱤᱡ ᱠᱩᱥᱤᱭᱟᱭᱟᱞᱤᱧ ᱚᱧᱡᱚᱞᱤ᱾ ᱟᱨ ᱦᱤᱨᱳ ᱫᱚ ᱥᱟᱱᱟᱢ ᱡᱷᱚᱛᱚ ᱦᱚᱲ ᱜᱮ᱾ ᱟᱪᱪᱷᱟ, ᱟᱪᱪᱷᱟ᱾ ᱟᱪᱪᱷᱟ, ᱟᱹᱵᱤᱱ ᱢᱟ ᱥᱟᱱᱛᱟᱲᱤ ᱵᱤᱱ ᱥᱮᱨᱮᱧᱮᱫ ᱜᱮᱭᱟ, ᱛᱚ ᱥᱟᱱᱛᱟᱲ ᱨᱮ ᱟᱨ ᱡᱟᱦᱟᱸᱭ ᱠᱚ ᱥᱤᱝᱜᱟᱨ ᱢᱮᱱᱟᱜ ᱠᱚᱣᱟ, ᱛᱚ ᱩᱱᱠᱩ ᱵᱷᱤᱛᱟᱹᱨ ᱨᱮ ᱚᱠᱚᱭ ᱚᱠᱚᱭ ᱠᱚᱣᱟᱜ ᱵᱷᱚᱭᱮᱥ ᱡᱟᱹᱥᱛᱤ ᱵᱤᱱ ᱠᱩᱥᱤᱭᱟᱜᱼᱟ ᱱᱤᱛᱚᱝ ᱟᱵᱚᱣᱟᱜ ᱡᱮᱱᱟᱨᱮᱥᱚᱱ ᱨᱮ? ᱮᱠᱪᱩᱭᱮᱞᱤ ᱚᱱᱟ ᱵᱷᱤᱛᱤᱨ ᱠᱚ, ᱟᱵᱚ ᱡᱮᱱᱟᱨᱮᱥᱚᱱ ᱵᱷᱤᱛᱤᱨ ᱨᱮᱫᱚ ᱨᱟᱢ ᱢᱟᱱᱰᱤᱭᱟᱜ ᱥᱮᱨᱮᱧ ᱠᱟᱹᱴᱤᱡ ᱤᱧ ᱠᱩᱥᱤᱭᱟᱜᱼᱟ᱾ ᱟᱨ ᱵᱚᱥᱚᱱᱛ ᱫᱟᱜ ᱥᱮᱨᱮᱧ ᱠᱟᱹᱴᱤᱡ ᱤᱧ ᱠᱩᱥᱤᱭᱟᱜᱼᱟ᱾ ᱟᱨ ᱫᱚ ᱡᱷᱚᱛᱚ ᱦᱚᱲᱟᱜ ᱜᱮ ᱥᱮᱨᱮᱧ ᱤᱧ ᱠᱩᱥᱤᱭᱟᱜᱼᱟ᱾ ᱟᱪᱪᱷᱟ, ᱟᱪᱪᱷᱟ᱾ ᱟᱪᱪᱷᱟ, ᱟᱹᱵᱤᱱ ᱡᱚᱠᱷᱚᱱ ᱞᱚᱠᱰᱟᱣᱩᱱ ᱢᱟᱲᱟᱝ ᱭᱟ ᱡᱤᱱ ᱡᱚᱠᱷᱟ ᱥᱴᱮᱡᱽ ᱥᱳ ᱠᱚ ᱦᱩᱭᱩᱜ ᱛᱟᱦᱮᱸᱫ, ᱭᱟ ᱥᱤᱝᱜᱟᱨ ᱫᱤᱱ ᱜᱮ ᱨᱮᱠᱚᱨᱰᱤᱝ ᱦᱩᱭᱩᱜ ᱛᱟᱦᱮᱸᱫ, ᱛᱚ ᱟᱹᱵᱤᱱ ᱴᱟᱭᱤᱢ ᱪᱮᱫ ᱞᱮᱠᱟ ᱨᱮ ᱯᱟᱲᱦᱟᱣ ᱵᱟᱠᱷᱨᱟ ᱪᱮᱫ ᱞᱮᱠᱟ ᱵᱤᱱ ᱚᱰᱚᱠ ᱛᱟᱦᱮᱸᱫ ᱟᱨ ᱭᱟ ᱚᱲᱟᱜ ᱨᱮ ᱪᱮᱫ ᱞᱮᱠᱟ ᱴᱟᱭᱤᱢ ᱥᱯᱮᱱᱰ ᱛᱟᱦᱮᱸᱫ ᱵᱤᱱ? ᱮᱠᱪᱩᱭᱮᱞᱤ ᱡᱩᱫᱤ ᱱᱤᱡᱮᱨᱟᱜ ᱢᱚᱱᱮ ᱨᱮ ᱠᱤᱪᱷᱤ ᱢᱟᱲᱟᱝ ᱥᱮᱫ ᱤᱧ ᱠᱤᱪᱷᱤ ᱠᱚᱨᱟᱣ ᱫᱟᱲᱮᱭᱟᱜᱼᱟ, ᱚᱱᱠᱟᱱᱟᱜ ᱡᱩᱫᱤ ᱠᱚᱱᱯᱷᱤᱰᱮᱱᱴ ᱟᱨ ᱚᱱᱠᱟᱱᱟᱜ ᱯᱷᱤᱞᱤᱝ ᱢᱟᱱᱮ ᱱᱤᱡᱮᱨ ᱢᱚᱫᱽᱫᱷᱮ ᱨᱮ ᱛᱟᱦᱮᱱᱟ, ᱛᱚ ᱴᱟᱭᱤᱢ ᱦᱚᱸ ᱢᱮᱱᱮᱡᱚᱜ ᱜᱮᱭᱟ ᱟᱨ ᱠᱟᱹᱢᱤ ᱦᱚᱸ ᱢᱮᱱᱮᱡᱚᱜ ᱜᱮᱭᱟ᱾ ᱟᱪᱪᱷᱟ, ᱟᱹᱰᱤ ᱵᱮᱥ ᱠᱟᱛᱷᱟ᱾ ᱟᱨ ᱱᱤᱛᱚᱝ ᱡᱟᱦᱟᱸᱭ ᱱᱟᱣᱟ ᱜᱮ ᱥᱤᱝᱜᱟᱨ ᱟᱵᱚ ᱤᱱᱰᱟᱥᱴᱨᱤ ᱛᱮ ᱦᱤᱡᱩᱜ ᱥᱟᱱᱟᱭᱮᱫ ᱠᱚᱣᱟ ᱟᱨ ᱟᱹᱵᱤᱱ ᱨᱮᱱ ᱡᱟᱦᱟᱸ ᱢᱚᱛᱞᱚᱵ ᱟᱹᱵᱤᱱ ᱫᱚ ᱟᱠᱚᱨᱮᱱ ᱤᱱᱥᱯᱤᱨᱮᱥᱚᱱ ᱠᱟᱱᱟ ᱵᱤᱱ, ᱛᱚ ᱟᱹᱵᱤᱱ ᱴᱷᱮᱱ ᱠᱷᱚᱱ ᱠᱚ ᱟᱠᱚ ᱠᱚ ᱤᱱᱥᱯᱟᱭᱟᱨᱚᱜ ᱠᱟᱱᱟ ᱥᱮᱨᱮᱧ ᱵᱟᱠᱷᱨᱟ, ᱛᱚ ᱩᱱᱠᱩ ᱪᱮᱫ ᱵᱤᱱ ᱢᱮᱛᱟ ᱟᱠᱚᱣᱟ, ᱪᱮᱫ ᱠᱚᱠᱚ ᱪᱤᱠᱟᱹᱭᱟ ᱟᱹᱵᱤᱱ ᱦᱤᱥᱟᱹᱵ ᱛᱮ, ᱟᱹᱵᱤᱱ ᱥᱮᱫ ᱠᱷᱚᱱ ᱟᱠᱚ ᱵᱟᱠᱷᱨᱟ ᱴᱤᱯᱥ? ᱱᱤᱦᱟᱹᱛᱤ᱾ ᱮᱠᱪᱩᱭᱮᱞᱤ ᱱᱚᱣᱟ ᱥᱮᱨᱮᱧ ᱞᱟᱭᱤᱱ ᱫᱚ ᱠᱷᱟᱨᱟᱯ ᱫᱚ ᱵᱟᱝ ᱠᱟᱱᱟ᱾ ᱢᱟᱱᱮ ᱥᱮᱨᱮᱧ ᱞᱟᱭᱤᱱ ᱠᱟᱛᱷᱟ ᱫᱚ ᱵᱟᱝᱟ, ᱡᱷᱚᱛᱚ ᱞᱟᱭᱤᱱ ᱜᱮ ᱠᱷᱟᱨᱟᱯ ᱫᱚ ᱵᱟᱝ ᱠᱟᱱᱟ᱾ ᱡᱷᱚᱛᱚ ᱜᱮ ᱥᱚᱢᱟᱱ ᱜᱮᱭᱟ, ᱡᱷᱚᱛᱚ ᱜᱮ ᱴᱷᱤᱠ ᱜᱮᱭᱟ᱾ ᱡᱮ ᱰᱤᱯᱮᱱᱰᱟᱭ ᱡᱮ ᱟᱢ ᱪᱮᱠᱟᱢ ᱛᱟᱦᱮᱱᱟ, ᱪᱮᱫ ᱞᱮᱠᱟᱨᱮᱢ ᱛᱟᱦᱮᱱᱟ, ᱚᱱᱟ ᱫᱚ ᱟᱢᱟᱜ ᱪᱮᱛᱟᱱ ᱨᱮ ᱰᱤᱯᱮᱱᱰᱟᱭ᱾ ᱟᱨ ᱡᱟᱦᱟᱸᱭ ᱜᱮ ᱱᱟᱣᱟ ᱜᱤᱫᱽᱨᱟᱹ ᱠᱚ ᱦᱤᱡᱩᱜ ᱠᱟᱱᱟ, ᱩᱱᱠᱩ ᱞᱟᱹᱜᱤᱫ ᱴᱤᱯᱥ ᱫᱚ ᱦᱩᱭᱩᱜ ᱠᱟᱱᱟ ᱠᱤ, ᱴᱤᱯᱥ ᱫᱚ ᱵᱟᱝᱟ, ᱟᱢ ᱫᱚ ᱡᱟᱦᱟᱱᱟᱜ ᱜᱮ, ᱢᱚᱛᱞᱚᱵ ᱟᱯᱮ ᱥᱮᱨᱮᱧ ᱥᱟᱶᱛᱮ ᱟᱨ ᱠᱤᱪᱷᱩ, ᱡᱮᱢᱚᱱ ᱚᱞᱚᱜ ᱠᱟᱱᱟ ᱯᱮ, ᱚᱞᱚᱜ ᱦᱚᱸ ᱠᱚᱱᱴᱤᱱᱤᱭᱩ ᱫᱚᱦᱚᱭ ᱯᱮ᱾ ᱠᱷᱟᱹᱞᱤ ᱡᱮ ᱥᱮᱨᱮᱧᱤᱧ, ᱤᱱᱟᱹ ᱫᱚ ᱥᱩᱢᱩᱝ ᱫᱚ ᱵᱟᱝᱟ, ᱡᱮ ᱠᱷᱟᱹᱞᱤᱧ ᱥᱮᱨᱮᱧᱟ, ᱱᱤᱭᱟᱹ ᱜᱮᱛᱤᱧ ᱠᱟᱹᱢᱤ, ᱤᱱᱟᱹ ᱫᱚ ᱵᱟᱝᱟ᱾ ᱚᱞ ᱦᱚᱸ ᱚᱞᱚᱜ ᱯᱮ, ᱥᱮᱨᱮᱧ ᱦᱚᱸ ᱥᱮᱨᱮᱧ ᱯᱮ, ᱦᱟᱱᱟ ᱨᱮᱦᱚᱸ ᱯᱷᱳᱠᱟᱥ ᱫᱚᱦᱚᱭ ᱯᱮ ᱟᱨ ᱱᱚᱣᱟ ᱨᱮᱦᱚᱸ᱾ ᱪᱮᱫᱟᱜ ᱥᱮ ᱥᱮᱨᱮᱧ ᱠᱟᱛᱮ ᱫᱚ, ᱥᱮᱨᱮᱧ ᱫᱚ ᱢᱟᱱᱮ ᱪᱮᱫ, ᱟᱵᱚ ᱢᱟᱱᱮ ᱢᱤᱫᱴᱟᱝ ᱥᱟᱭᱤᱰ ᱨᱮ ᱛᱟᱦᱮᱱᱟ᱾ ᱚᱱᱟ ᱫᱚ ᱟᱢᱮᱢ ᱠᱚᱨᱟᱣ ᱜᱮᱭᱟ ᱱᱤᱦᱟᱹᱛᱤ᱾ ᱡᱮᱢᱛᱤ ᱚᱱᱟ ᱦᱚᱸᱢ ᱠᱚᱨᱟᱣ ᱜᱮᱭᱟ, ᱚᱱᱠᱟ ᱢᱟᱱᱮ ᱚᱱᱟ ᱦᱚᱸ ᱵᱷᱟᱹᱵᱤ ᱫᱚᱨᱠᱟᱨ ᱡᱮ ᱤᱧ ᱦᱚᱸᱧ ᱚᱞᱚᱜ ᱦᱚᱸᱧ ᱚᱞᱚᱜ ᱜᱮᱭᱟ ᱟᱨ ᱠᱟᱹᱢᱤ ᱦᱚᱸᱧ ᱠᱟᱹᱢᱤ ᱜᱮᱭᱟ᱾ ᱟᱪᱪᱷᱟ᱾ ᱥᱳ, ᱟᱪᱪᱷᱟ, ᱚᱲᱟᱜ ᱠᱟᱹᱢᱤ ᱵᱷᱤᱛᱟᱹᱨ ᱨᱮᱫᱚ ᱯᱚᱨᱟᱭᱱᱤ ᱫᱤ ᱛᱟᱹᱠᱤᱱ ᱫᱚ ᱪᱮᱫ ᱠᱚᱠᱤᱱ ᱵᱟᱲᱟᱭᱟ? ᱡᱟᱦᱟᱸ ᱞᱮᱠᱟ ᱟᱵᱚ ᱢᱟ ᱚᱲᱟᱜ ᱨᱮᱢᱟ ᱱᱚᱝᱠᱟ ᱯᱟᱨᱟᱵᱽ ᱠᱚ ᱥᱮᱴᱮᱨᱚᱜ ᱠᱷᱟᱱ ᱦᱟᱺᱰᱤ ᱦᱟᱹᱨ ᱠᱚ ᱭᱟ ᱡᱮᱨᱮᱲ ᱯᱚᱛᱟᱣ ᱠᱚ, ᱟᱵᱚᱣᱟᱜ ᱠᱟᱞᱪᱟᱨ ᱨᱮᱭᱟᱜ ᱠᱟᱹᱢᱤ ᱠᱚᱫᱚ ᱚᱠᱟ ᱚᱠᱟ ᱠᱚᱵᱤᱱ ᱪᱮᱫ ᱟᱠᱟᱫᱼᱟ? ᱮᱠᱪᱩᱭᱮᱞᱤ ᱠᱟᱞᱪᱟᱨ ᱨᱮᱭᱟᱜ ᱠᱟᱹᱢᱤ ᱫᱚ ᱦᱟᱺᱰᱤ ᱦᱟᱹᱨ ᱫᱚᱧ ᱪᱮᱫ ᱟᱠᱟᱫ ᱜᱮᱭᱟ᱾ ᱟᱨ ᱡᱮᱨᱮᱲ ᱯᱚᱛᱟᱣ ᱫᱚ ᱩᱱᱟᱹᱜ ᱵᱷᱟᱹᱜᱤ ᱫᱚ ᱵᱟᱝᱟ, ᱮᱱᱛᱮ ᱨᱮᱦᱚᱸ ᱜᱟᱱ ᱜᱮᱭᱟ᱾ ᱟᱪᱪᱷᱟ᱾ ᱟᱨ ᱡᱚᱱᱚᱜ ᱜᱟᱞᱟᱝ, ᱯᱟᱹᱴᱭᱟᱹ ᱜᱟᱞᱟᱝ, ᱚᱱᱟ ᱠᱚᱫᱚ ᱵᱟᱹᱧ ᱪᱮᱫ ᱟᱠᱟᱫᱟ᱾ ᱯᱟᱛᱲᱟ? ᱯᱟᱛᱲᱟ ᱯᱟᱹᱴᱤ ᱫᱚ ᱠᱟᱹᱴᱤᱡ ᱠᱟᱹᱴᱤᱡ ᱤᱧ ᱪᱮᱫ ᱟᱠᱟᱫᱟ ᱡᱮ ᱩᱱᱟᱹᱜ ᱢᱟᱱᱮ 100 ᱴᱩ 100% ᱫᱚ ᱵᱟᱝᱟ, 100 ᱠᱷᱚᱱᱟᱜ 30% ᱜᱟᱱ᱾ ᱟᱪᱪᱷᱟ, ᱟᱪᱪᱷᱟ᱾ ᱦᱮᱸ, ᱦᱮᱸ᱾ ᱚ, ᱛᱚ ᱡᱚᱛᱚ ᱠᱟᱹᱢᱤ ᱜᱮ ᱫᱷᱟᱨᱟ ᱜᱮᱠᱤᱱ ᱪᱮᱫ ᱟᱠᱟᱫᱼᱟ᱾ ᱛᱚ ᱯᱚᱨᱟᱭᱱᱤ ᱥᱚᱨᱮᱱ ᱛᱟᱹᱠᱤᱱᱟᱜ ᱯᱷᱮᱵᱟᱨᱮᱴ ᱯᱷᱩᱰ ᱠᱚᱫᱚ ᱪᱮᱫ ᱡᱚᱢ ᱠᱚ ᱭᱟ ᱡᱟᱹᱥᱛᱤ ᱥᱚᱢᱚᱭ? ᱥᱟᱣᱩᱛᱷ ᱤᱱᱰᱤᱭᱟᱱ ᱯᱷᱩᱰ ᱡᱟᱹᱥᱛᱤ ᱵᱤᱱ ᱠᱩᱥᱤᱭᱟᱜᱼᱟ? ᱦᱳᱭ᱾ ᱟᱨ ᱚᱲᱟᱜ ᱨᱮ ᱛᱟᱦᱮᱱ ᱡᱚᱠᱷᱚᱱ? ᱚᱲᱟᱜ ᱨᱮ ᱛᱟᱦᱮᱱ ᱡᱚᱠᱷᱟᱡ ᱫᱚ ᱵᱟᱥᱠᱮ ᱫᱟᱠᱟ ᱠᱚ ᱟᱨ ᱱᱚᱱ ᱵᱷᱮᱡᱽ ᱩᱛᱩ ᱠᱚ᱾ ᱟᱹᱵᱤᱱ ᱜᱤᱫᱽᱨᱟᱹ ᱡᱚᱠᱷᱟᱜ ᱛᱤᱥ ᱟᱹᱵᱤᱱ ᱡᱟᱦᱟᱸ ᱞᱮᱠᱟ ᱠᱤ ᱱᱟᱲᱠᱟ ᱦᱟᱥᱟ ᱠᱚ, ᱠᱩᱸᱭᱰᱤ ᱥᱩᱱᱩᱢ, ᱵᱟᱹᱨᱩ ᱥᱩᱱᱩᱢ ᱤᱭᱩᱡᱽ ᱟᱠᱟᱫ ᱵᱤᱱ? ᱦᱮᱸ, ᱦᱮᱸ, ᱦᱮᱸ᱾ ᱦᱮᱸ? ᱦᱮᱸ᱾ ᱟᱪᱪᱷᱟ, ᱛᱚ ᱜᱤᱫᱽᱨᱟᱹ ᱡᱚᱠᱷᱟᱜ ᱞᱟᱭᱤᱯᱷ ᱟᱨ ᱱᱤᱛᱚᱝᱟᱜ ᱵᱷᱤᱛᱟᱹᱨ ᱨᱮ ᱟᱹᱵᱤᱱ ᱫᱷᱚᱨᱚ ᱰᱤᱯᱷᱟᱨᱮᱱᱥ ᱵᱤᱱ ᱧᱮᱞᱟ, ᱛᱚ ᱪᱮᱫ ᱞᱮᱠᱟ ᱵᱤᱱ ᱩᱭᱦᱟᱹᱨᱟ ᱠᱤ ᱜᱤᱫᱽᱨᱟᱹ ᱡᱚᱠᱷᱟᱜ ᱱᱚᱝᱠᱟᱧ ᱛᱟᱦᱮᱸ ᱞᱮᱱᱟ, ᱱᱤᱛᱚᱝ ᱫᱷᱚᱨᱚ ᱢᱤᱫᱴᱟᱝ ᱛᱮᱵᱤᱱ ᱞᱟᱹᱭᱟ? ᱦᱮᱸ, ᱚᱱᱟ ᱢᱟ ᱰᱤᱯᱷᱟᱨᱮᱱᱥ ᱢᱟ ᱦᱩᱭᱩᱜ ᱜᱮᱭᱟ᱾ ᱪᱮᱫᱟᱜ ᱥᱮ ᱜᱤᱫᱽᱨᱟᱹ ᱵᱮᱲᱟ ᱨᱮᱫᱚ ᱟᱭᱳ ᱵᱟᱵᱟ ᱪᱮᱛᱟᱱ ᱨᱮ ᱰᱤᱯᱮᱱᱰᱮᱱᱴ᱾ ᱟᱨ ᱫᱚᱢᱮ ᱠᱩᱥᱤ, ᱵᱟᱝᱟ ᱟᱞᱮᱭᱤᱡ ᱵᱤᱴᱤ ᱠᱟᱱᱟᱭ, ᱪᱮᱫ ᱞᱮᱠᱟ ᱨᱮᱞᱮ ᱦᱟᱨᱟᱭᱮᱭᱟ, ᱡᱚᱛᱚᱱ ᱛᱮ ᱟᱹᱰᱤ ᱥᱚᱦᱟᱜᱽ ᱛᱮ ᱫᱩᱞᱟᱹᱲ ᱛᱮ, ᱟᱠᱚᱣᱟᱜ ᱥᱚᱦᱟᱜᱽ ᱫᱩᱞᱟᱹᱲ ᱛᱮ ᱟᱢ ᱦᱚᱸ ᱢᱟᱱᱮ ᱡᱟᱦᱟᱸᱭ ᱟᱹᱰᱤ ᱨᱟᱹᱥᱠᱟᱹ ᱜᱮ ᱵᱩᱡᱷᱟᱹᱣᱟᱭ᱾ ᱛᱚ ᱜᱤᱫᱽᱨᱟᱹ ᱵᱮᱲᱟ ᱨᱟᱹᱥᱠᱟᱹ ᱫᱚ ᱢᱤᱫᱴᱮᱡ ᱟᱞᱟᱜᱟ, ᱚᱱᱟ ᱫᱚ ᱛᱤᱥ ᱨᱮᱦᱚᱸ ᱵᱟᱝ ᱧᱟᱢᱚᱜᱼᱟ᱾ ᱢᱟᱱᱮ ᱡᱟᱦᱟᱸ ᱜᱤᱫᱽᱨᱟᱹ ᱥᱚᱢᱚᱭ ᱯᱟᱨᱚᱢᱮᱱᱟ, ᱯᱟᱨᱚᱢᱮᱱᱟ, ᱟᱫᱚ ᱵᱟᱭ ᱨᱩᱣᱟᱹᱲᱟ ᱚᱱᱟ ᱫᱚ᱾ ᱟᱨ ᱱᱤᱛᱚᱜ ᱫᱚ ᱢᱤᱫᱴᱟᱝ ᱪᱮᱫ, ᱢᱟᱱᱮ ᱱᱤᱛᱚᱜᱟᱜ ᱥᱴᱮᱡᱽ ᱨᱮ ᱤᱧᱟᱹᱜ ᱠᱟᱛᱷᱟᱧ ᱞᱟᱹᱭᱮᱜᱼᱟ, ᱢᱟᱱᱮ ᱱᱤᱛᱚᱜ ᱫᱚ ᱱᱤᱡᱮᱨ ᱩᱯᱨᱮ ᱡᱷᱚᱛᱚ ᱰᱤᱯᱮᱱᱰ, ᱡᱮ ᱤᱧ ᱪᱮᱫ ᱞᱮᱠᱟ ᱨᱤᱧ ᱪᱤᱠᱟᱹᱭᱟ᱾ ᱤᱧ ᱵᱟᱹᱧ ᱪᱤᱠᱟᱹ ᱠᱷᱟᱱ ᱤᱧᱟᱹᱜ ᱱᱤᱱᱟᱹᱝ ᱜᱟᱱ ᱱᱩᱠᱥᱟᱱᱚᱜᱼᱟ, ᱦᱟᱱᱟᱝ ᱱᱤᱱᱟᱹᱝ ᱜᱟᱱ ᱱᱩᱠᱥᱟᱱᱚᱜᱼᱟ᱾ ᱛᱚ ᱱᱤᱛᱚᱜ ᱫᱚ ᱤᱧ ᱪᱮᱛᱟᱱ ᱨᱮ ᱰᱤᱯᱮᱱᱰ᱾ ᱦᱮᱸ᱾ ᱛᱚ ᱜᱤᱫᱽᱨᱟᱹ ᱡᱚᱠᱷᱟᱜᱟᱜ ᱞᱟᱭᱤᱯᱷ ᱟᱨ ᱱᱤᱛᱚᱝᱟᱜ ᱵᱷᱤᱛᱟᱹᱨ ᱨᱮ ᱟᱹᱵᱤᱱ ᱢᱟ ᱱᱤᱛᱚᱝ ᱢᱟ ᱱᱤᱡᱮ ᱜᱮ ᱜᱤᱫᱽᱨᱟᱹ ᱡᱚᱠᱷᱟᱜ ᱵᱚᱱ ᱢᱚᱱᱮᱭᱟ ᱠᱤ ᱟᱵᱚ ᱫᱚ ᱤᱧ ᱦᱩᱱᱟᱹᱝ ᱤᱧᱟᱹᱜ ᱦᱮᱱᱰ ᱨᱮ ᱱᱚᱣᱟ ᱤᱧ ᱡᱚᱠᱷᱚᱱᱤᱧ ᱢᱟᱨᱟᱝᱚᱜᱼᱟ ᱱᱚᱝᱠᱟ ᱜᱚᱫᱟᱹᱧ ᱦᱟᱱᱠᱟ ᱜᱚᱫᱟᱹᱧ᱾ ᱛᱚ ᱱᱤᱛᱚᱝ ᱟᱹᱵᱤᱱ ᱪᱮᱫ ᱞᱮᱠᱟ ᱵᱤᱱ ᱵᱷᱟᱵᱮᱭᱟ ᱠᱤ ᱜᱤᱫᱽᱨᱟᱹ ᱡᱚᱠᱷᱟᱜᱟᱜ ᱞᱟᱭᱤᱯᱷ ᱟᱨ ᱱᱤᱛᱚᱝ ᱵᱷᱤᱛᱟᱹᱨ, ᱱᱤᱛᱚᱝ ᱠᱤ ᱱᱤᱛᱚᱝᱟᱜ ᱞᱟᱭᱤᱯᱷ ᱛᱮᱵᱤᱱ ᱵᱮᱥᱟ ᱭᱟ ᱜᱤᱫᱽᱨᱟᱹ ᱡᱚᱠᱷᱟᱜ ᱱᱤᱛᱚᱝ ᱟᱹᱵᱤᱱᱟᱜ ᱤᱪᱪᱷᱟᱹ ᱦᱤᱥᱟᱹᱵ ᱛᱮᱵᱤᱱ ᱪᱟᱞᱟᱜ ᱠᱟᱱᱟ, ᱜᱤᱫᱽᱨᱟᱹ ᱡᱚᱠᱷᱟᱜ ᱫᱚ ᱮᱴᱟᱜ ᱦᱚᱲᱟᱜ ᱤᱪᱪᱷᱟᱹ ᱫᱚ ᱵᱟᱝ? ᱵᱟᱝᱟ, ᱤᱧ ᱫᱚ ᱵᱟᱨᱭᱟ ᱥᱮᱨᱮᱧ ᱜᱤᱧ ᱠᱩᱥᱤᱭᱟᱜᱼᱟ᱾ ᱱᱤᱛᱚᱜ ᱦᱚᱸ ᱤᱧᱟᱹᱜ ᱞᱟᱭᱤᱯᱷ ᱫᱚᱧ ᱠᱩᱥᱤᱭᱟᱜ ᱠᱟᱱ ᱜᱮᱭᱟ᱾ ᱟᱨ ᱜᱤᱫᱽᱨᱟᱹ ᱡᱚᱠᱷᱚᱱ ᱞᱟᱭᱤᱯᱷ ᱤᱧ ᱠᱩᱥᱤᱭᱟᱜ ᱠᱟᱱ ᱛᱟᱦᱮᱱᱟ᱾ ᱟᱪᱪᱷᱟ, ᱟᱹᱵᱤᱱ ᱯᱷᱤᱭᱩᱪᱟᱨ ᱨᱮ ᱡᱟᱦᱟᱸ ᱛᱤᱱ ᱡᱚᱠᱷᱟ ᱠᱤ ᱟᱹᱵᱤᱱᱟᱜ ᱤᱪᱪᱷᱟᱹ ᱜᱤᱫᱽᱨᱟᱹ ᱡᱚᱠᱷᱟ ᱠᱷᱚᱱ ᱭᱟ ᱱᱤᱛᱚᱝ ᱠᱷᱚᱱ ᱜᱮ ᱤᱪᱪᱷᱟᱹ ᱢᱮᱱᱟᱜᱼᱟ ᱠᱤ ᱞᱟᱭᱤᱯᱷ ᱨᱮ ᱡᱟᱦᱟᱸ ᱴᱷᱮᱱ ᱜᱮ ᱟᱹᱵᱤᱱᱟᱜ ᱯᱷᱮᱵᱟᱨᱮᱴ ᱢᱤᱫᱴᱟᱝ ᱯᱞᱮᱥ ᱢᱮᱱᱟᱜᱼᱟ, ᱟᱹᱵᱤᱱᱟᱜ ᱯᱩᱭᱥᱟᱹ ᱛᱮ ᱟᱹᱵᱤᱱ ᱫᱟᱬᱟᱱ ᱛᱮᱵᱤᱱ ᱥᱮᱱᱚᱜᱼᱟ, ᱚᱱᱠᱟ? ᱦᱮᱸ᱾ ᱚᱱᱟ ᱫᱚ ᱦᱩᱭᱩᱜ ᱠᱟᱱᱟ ᱥᱟᱣᱩᱛᱷ ᱤᱱᱰᱤᱭᱟ ᱡᱟᱦᱟᱸ ᱜᱮ ᱥᱴᱮᱴ ᱢᱮᱱᱟᱜᱼᱟ᱾ ᱟᱪᱪᱷᱟ, ᱥᱟᱣᱩᱛᱷ ᱯᱷᱩᱰ ᱠᱤᱱ ᱠᱩᱥᱤᱭᱟᱜᱼᱟ, ᱥᱟᱣᱩᱛᱷ ᱤᱱᱰᱤᱭᱟᱱ ᱫᱤᱥᱚᱢ᱾ ᱟᱪᱪᱷᱟ, ᱟᱫᱚ ᱟᱹᱵᱤᱱᱤᱡ ᱯᱷᱮᱵᱟᱨᱮᱴ ᱢᱤᱭᱩᱡᱤᱠ ᱰᱟᱭᱨᱮᱠᱴᱚᱨ ᱠᱚᱫᱚ ᱚᱠᱚᱭ? ᱟᱨ ᱚᱠᱚᱭᱟᱜ ᱢᱤᱭᱩᱡᱤᱠ ᱡᱟᱹᱥᱛᱤ ᱵᱤᱱ ᱠᱩᱥᱤᱭᱟᱜᱼᱟ? ᱚᱱᱠᱟ ᱫᱚ ᱵᱟᱹᱞᱤᱧ ᱞᱟᱹᱭᱟ ᱡᱮ ᱚᱠᱚᱭ ᱟᱹᱞᱤᱧᱤᱡ ᱯᱷᱮᱵᱟᱨᱮᱴ᱾ ᱚᱱᱠᱟ ᱚᱠᱚᱭᱟᱜ ᱢᱤᱭᱩᱡᱤᱠ, ᱮᱠᱪᱩᱭᱮᱞᱤ ᱡᱟᱦᱟᱸ ᱛᱤᱱᱟᱹᱜ ᱜᱮ ᱟᱵᱚᱨᱮᱱ ᱤᱱᱰᱟᱥᱴᱨᱤ ᱨᱮᱱ ᱢᱤᱭᱩᱡᱤᱠ ᱰᱟᱭᱨᱮᱠᱴᱚᱨ ᱢᱮᱱᱟᱜ ᱠᱚᱣᱟ, ᱡᱷᱚᱛᱚ ᱦᱚᱲᱟᱜ ᱢᱤᱭᱩᱡᱤᱠ ᱜᱤᱧ ᱠᱩᱥᱤᱭᱟᱜᱼᱟ᱾ ᱛᱚ ᱤᱧ ᱡᱟᱦᱟᱸ ᱠᱚ, ᱢᱟᱱᱮ, ᱱᱤᱭᱟᱹ ᱞᱮᱵᱮᱞ ᱫᱷᱟᱹᱵᱤᱡ ᱠᱚ ᱟᱹᱜᱩ ᱟᱠᱟᱫ ᱞᱤᱧᱟ, ᱩᱱᱠᱩ ᱫᱚ ᱡᱟᱹᱥᱛᱤ ᱞᱤᱧ ᱠᱩᱥᱤᱭᱟᱠᱚᱣᱟ᱾ ᱛᱮ ᱪᱚᱱᱫᱚᱱ ᱵᱟᱥᱠᱮ ᱥᱟᱨ, ᱨᱟᱡᱩ ᱵᱷᱟᱭ, ᱛᱷᱚᱢᱟᱥ ᱥᱟᱨ, ᱟᱨ ᱡᱟᱦᱟᱸ ᱛᱤᱱᱟᱹᱜ ᱜᱮ ᱟᱵᱚ ᱵᱟᱨᱤᱯᱟᱫᱟ ᱜᱨᱩᱯ ᱨᱮ ᱡᱟᱦᱟᱸ ᱛᱤᱱᱟᱹᱜ ᱜᱮ ᱢᱤᱭᱩᱡᱤᱠ ᱞᱟᱭᱤᱱ ᱨᱮ ᱢᱮᱱᱟᱜ ᱠᱚᱣᱟ, ᱢᱤᱭᱩᱡᱤᱠ ᱠᱚᱢᱯᱳᱡᱟᱨ ᱠᱚ᱾ ᱟᱪᱪᱷᱟ, ᱟᱹᱵᱤᱱᱟᱜ, ᱪᱮᱫ ᱞᱤᱧ ᱞᱟᱹᱭᱟ, ᱟᱹᱵᱤᱱ ᱡᱟᱦᱟᱸᱭ ᱱᱚᱛᱮ ᱱᱤᱛᱚᱝ ᱫᱷᱟᱹᱵᱤᱡ ᱠᱚ ᱥᱮᱴᱮᱨ ᱟᱠᱟᱫ ᱵᱤᱱᱟ, ᱟᱨ ᱟᱹᱵᱤᱱ ᱡᱟᱦᱟᱸᱭ ᱯᱷᱮᱱᱥ ᱠᱚ ᱢᱮᱱᱟᱜ ᱠᱚᱣᱟ, ᱩᱱᱠᱩ ᱪᱮᱫ ᱵᱤᱱ ᱢᱮᱛᱟ ᱠᱚᱣᱟ ᱱᱩᱱᱟᱹᱜ ᱢᱟᱨᱟᱝ ᱯᱞᱟᱴᱯᱷᱚᱨᱢ ᱨᱮ ᱟᱹᱜᱩ ᱠᱟᱛᱮ, ᱢᱚᱛᱞᱚᱵ, ᱱᱩᱱᱟᱹᱜ ᱢᱟᱨᱟᱝ ᱥᱴᱮᱡᱽ ᱨᱮᱠᱚ ᱥᱮᱴᱮᱨ ᱟᱠᱟᱫ ᱵᱤᱱᱟ, ᱩᱱᱠᱩ ᱵᱟᱠᱷᱨᱟ? ᱩᱱᱠᱩ ᱵᱟᱠᱷᱨᱟ ᱫᱚᱞᱤᱧ ᱞᱟᱹᱭᱟ, ᱟᱹᱰᱤ ᱟᱹᱰᱤ ᱥᱟᱨᱦᱟᱣ ᱥᱟᱱᱟᱢ ᱠᱚᱜᱮ ᱡᱮ ᱩᱱᱠᱩ ᱵᱟᱠᱷᱨᱟ ᱛᱮ ᱟᱹᱞᱤᱧ ᱱᱚᱰᱮ ᱞᱤᱧ ᱦᱮᱡ ᱫᱟᱲᱮ ᱟᱠᱟᱱᱟ᱾ ᱟᱨ ᱩᱱᱠᱩ ᱡᱩᱫᱤ, ᱤᱧ ᱨᱮᱱ ᱡᱩᱫᱤ ᱯᱷᱮᱱᱥ ᱠᱚ ᱵᱟᱠᱚ ᱛᱟᱦᱮᱱᱟ, ᱛᱚᱵᱮ ᱠᱷᱟᱱ ᱤᱧ ᱫᱚ ᱵᱟᱹᱧ ᱛᱟᱦᱮᱸ ᱠᱚᱜᱼᱟ᱾ ᱟᱨ ᱤᱧ ᱨᱮᱱ ᱥᱟᱯᱳᱨᱴᱟᱨ ᱡᱩᱫᱤ ᱵᱟᱠᱚ ᱛᱟᱦᱮᱸ ᱠᱚᱜᱼᱟ, ᱛᱚᱵᱮ ᱠᱷᱟᱱ ᱱᱚᱰᱮ ᱦᱚᱸ ᱵᱟᱹᱧ ᱛᱟᱦᱮᱸ ᱠᱚᱜᱼᱟ᱾ ᱛᱚ ᱤᱧ ᱥᱮᱱ ᱠᱷᱚᱱᱟᱜ ᱟᱹᱰᱤ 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 ᱥᱟᱨᱦᱟᱣ ᱡᱮ ᱱᱤᱛ ᱫᱷᱟᱹᱵᱤᱡ ᱱᱤᱭᱟᱹ ᱯᱚᱡᱤᱥᱚᱱ ᱛᱮᱠᱚ ᱟᱹᱜᱩ ᱥᱮᱴᱮᱨ ᱟᱠᱟᱫᱤᱧᱟ᱾ ᱛᱚ ᱩᱱᱠᱩ ᱵᱟᱠᱷᱨᱟ ᱢᱤᱫᱴᱟᱝ ᱥᱟᱱᱛᱟᱲ ᱥᱮᱨᱮᱧ, ᱟᱹᱵᱤᱱᱟᱜ ᱡᱟᱦᱟᱸ ᱯᱷᱮᱵᱟᱨᱮᱴ ᱥᱚᱝ ᱥᱟᱱᱛᱟᱲ᱾ ᱟᱪᱪᱷᱟ᱾ ᱦᱟᱨᱟ ᱛᱚᱨᱟ ᱱᱚᱣᱟ ᱰᱟᱺᱜᱩᱣᱟᱹ ᱢᱚᱱᱮ, ᱥᱟᱺᱜᱤᱧ ᱥᱮᱨᱢᱟ ᱨᱤᱱᱤᱡ ᱩᱰᱟᱹᱣ ᱪᱮᱬᱮ᱾ ᱦᱟᱨᱟ ᱛᱚᱨᱟ ᱱᱚᱣᱟ ᱰᱟᱺᱜᱩᱣᱟᱹ ᱢᱚᱱᱮ, ᱥᱟᱺᱜᱤᱧ ᱥᱮᱨᱢᱟ ᱨᱤᱱᱤᱡ ᱩᱰᱟᱹᱣ ᱪᱮᱬᱮ, ᱦᱤᱥᱤᱫ ᱦᱚᱭ ᱥᱟᱶᱛᱮ ᱩᱰᱟᱹᱣ ᱞᱟᱹᱜᱤᱫ ᱛᱮ ᱛᱚᱞᱟᱥ ᱨᱮ ᱢᱮᱱᱟᱭᱟ ᱡᱩᱨᱤ ᱜᱟᱛᱮ᱾ ᱦᱤᱥᱤᱫ ᱦᱚᱭ ᱥᱟᱶᱛᱮ ᱩᱰᱟᱹᱣ ᱞᱟᱹᱜᱤᱫ ᱛᱮ ᱛᱚᱞᱟᱥ ᱨᱮ ᱢᱮᱱᱟᱭᱟ ᱡᱩᱨᱤ ᱜᱟᱛᱮ᱾ ᱟᱹᱰᱤ ᱟᱹᱰᱤ ᱥᱟᱨᱦᱟᱣ ᱛᱮᱦᱮᱧ ᱤᱧ ᱴᱟᱭᱤᱢ ᱮᱢ ᱵᱟᱠᱷᱨᱟ ᱛᱮ᱾ ᱛᱚ ᱫᱤᱫᱤ ᱛᱟᱹᱠᱤᱱ ᱴᱷᱮᱱ ᱛᱮᱦᱮᱧ ᱴᱟᱭᱤᱢ ᱵᱟᱹᱱᱩᱜ ᱟᱹᱱᱤᱡ ᱱᱟᱦᱟᱜ, ᱛᱚ ᱧᱮᱞᱮᱫ ᱱᱟᱦᱟᱜ ᱢᱟᱲᱟᱝ ᱤᱱᱴᱟᱨᱵᱷᱤᱭᱩ ᱨᱮᱭᱟᱜ ᱠᱤᱪᱷᱩ ᱜᱟᱱ ᱠᱚᱥᱪᱮᱱ ᱢᱮᱱᱟᱜ ᱜᱮᱭᱟ ᱱᱟᱦᱟᱜ, ᱫᱷᱚᱨᱚ ᱡᱟᱦᱟᱱᱟᱜ ᱠᱚ ᱵᱟᱹᱞᱤᱧ ᱠᱩᱞᱤ ᱥᱮᱴᱮᱨ ᱟᱠᱟᱫ ᱠᱤᱱᱟ, ᱚᱱᱟ ᱠᱷᱚᱱ ᱠᱞᱤᱯ ᱱᱟᱦᱟᱜ ᱞᱤᱧ ᱯᱚᱠᱟᱣ ᱜᱮᱭᱟ᱾ ᱟᱨ ᱟᱹᱰᱤ ᱟᱹᱰᱤ ᱥᱟᱨᱦᱟᱣ ᱟᱯᱮ ᱡᱚᱛᱚ ᱦᱚᱲ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱟᱨ ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ, ᱠᱚᱢᱮᱱᱴ ᱯᱮ᱾ ᱫᱤᱫᱤᱭᱟᱜ ᱧᱩᱛᱩᱢ ᱛᱮ ᱠᱚᱢᱮᱱᱴ ᱯᱮ ᱠᱤ ᱪᱮᱫ ᱞᱮᱠᱟ ᱟᱹᱠᱤᱱᱟᱜ ᱥᱮᱨᱮᱧ ᱛᱤᱱᱟᱹᱜ ᱯᱮ ᱠᱩᱥᱤᱭᱟᱜ ᱠᱟᱱᱟ᱾ ᱟᱨ ᱢᱟᱲᱟᱝ ᱥᱮᱫ ᱦᱚᱸ ᱱᱚᱝᱠᱟ ᱜᱮ ᱥᱟᱯᱳᱨᱴ ᱮᱢᱟ ᱠᱤᱱ ᱯᱮ᱾ ᱟᱨ ᱡᱟᱦᱟᱸᱭ ᱠᱚ ᱱᱚᱝᱠᱟ ᱯᱷᱮᱠ ᱵᱷᱤᱰᱤᱭᱳ ᱠᱚᱯᱮ ᱵᱮᱱᱟᱣᱟ, ᱟᱞᱚᱯᱮ ᱵᱮᱱᱟᱣᱟ, ᱟᱨ ᱥᱟᱯᱳᱨᱴ ᱱᱤᱦᱟᱹᱛ ᱮᱢᱟ ᱠᱚ ᱟᱨ ᱤᱱᱥᱯᱟᱭᱟᱨ ᱯᱮ ᱠᱤ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱟᱵᱚ ᱥᱟᱱᱛᱟᱲ ᱥᱚᱢᱟᱡᱽ ᱢᱮᱱᱟᱜᱼᱟ, ᱱᱚᱣᱟ ᱞᱟᱦᱟ ᱥᱮᱫ ᱥᱮᱱᱚᱜ ᱢᱟ, ᱤᱱᱰᱟᱥᱴᱨᱤ ᱞᱟᱦᱟ ᱥᱮᱫ ᱥᱮᱱᱚᱜ ᱢᱟ, ᱡᱚᱛᱚ ᱦᱚᱲ ᱠᱚ ᱠᱩᱨᱩᱢᱩᱴᱩᱭᱮᱫᱼᱟ, ᱛᱚ ᱟᱠᱚ ᱤᱱᱥᱯᱟᱭᱟᱨ ᱱᱤᱦᱟᱹᱛᱤ ᱫᱚᱨᱠᱟᱨ᱾ ᱟᱨ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱟᱨ ᱫᱤᱫᱤ ᱛᱟᱹᱠᱤᱱ ᱵᱮᱥ ᱵᱮᱥ ᱥᱤᱵᱤᱞ ᱥᱤᱵᱤᱞ ᱠᱚᱢᱮᱱᱴ ᱟᱹᱠᱤᱱ ᱯᱮ, ᱟᱨᱦᱚᱸ ᱱᱚᱝᱠᱟ ᱜᱮ ᱨᱟᱹᱥᱠᱟᱹ ᱨᱮᱜᱮ ᱠᱤᱱ ᱛᱟᱦᱮᱱ ᱢᱟ ᱟᱯᱮᱭᱟᱜ ᱠᱚᱢᱮᱱᱴ ᱧᱮᱞ ᱠᱟᱛᱮ ᱠᱩᱥᱤ ᱛᱮ᱾ ᱛᱚ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱛᱚ ᱢᱟ ᱛᱚᱵᱮ ᱠᱷᱟᱱ ᱡᱚᱦᱟᱨ ᱜᱮ᱾ ᱟᱢ ᱫᱚ ᱠᱷᱟᱹᱞᱤ ᱩᱥᱠᱩ ᱯᱩᱥᱠᱩ᱾